ᱢᱟᱱᱚᱛᱟᱱ ᱜᱚ-ᱵᱟᱵᱟ, ᱵᱚᱭᱦᱟ ᱢᱤᱥᱨᱟ ᱟᱨ ᱫᱩᱞᱟᱹᱲᱤᱭᱟᱹ ᱜᱤᱫᱽᱨᱟᱹ ᱠᱚ, ᱟᱯᱮ ᱡᱚᱛᱚ ᱠᱚ ᱤᱧ ᱯᱟᱥᱴᱚᱨ ᱥᱩᱥᱤᱞ ᱢᱟᱨᱟᱱᱰᱤ ᱥᱮᱫ ᱠᱷᱚᱱ ᱡᱚᱦᱟᱨ᱾ ᱟᱨ ᱛᱮᱦᱮᱧᱟᱜ ᱱᱚᱣᱟ ᱵᱟᱭᱵᱮᱞ ᱪᱮᱪᱮᱫ ᱥᱚᱢᱚᱭ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱪᱮᱫ ᱞᱮᱠᱟ ᱵᱚᱱ ᱵᱟᱰᱟᱭ ᱜᱮᱭᱟ, ᱱᱚᱣᱟ ᱵᱟᱭᱵᱮᱞ ᱪᱮᱪᱮᱫ ᱥᱚᱢᱚᱭ ᱫᱚ ᱯᱨᱚᱛᱮᱠ ᱢᱚᱝᱜᱚᱞ ᱵᱟᱨ ᱟᱨ ᱥᱩᱠᱩᱞ ᱵᱟᱨ ᱵᱷᱟᱨᱚᱛ ᱨᱮᱭᱟᱜ ᱥᱚᱢᱚᱭ ᱞᱮᱠᱟ ᱫᱷᱟᱨᱟᱛᱮ 7:30 ᱵᱟᱡᱟ ᱥᱚᱢᱚᱭ ᱨᱮ ᱵᱚᱱ ᱧᱟᱯᱟᱢ ᱠᱟᱱᱟ᱾ ᱟᱫᱚ ᱛᱮᱦᱮᱧᱟᱜ ᱱᱚᱣᱟ ᱵᱟᱭᱵᱮᱞ ᱪᱮᱪᱮᱫ ᱥᱚᱢᱚᱭ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱟᱨ ᱫᱮᱞᱟ ᱵᱚᱱ ᱪᱟᱞᱟᱜᱼᱟ ᱞᱩᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱱᱟᱝ 14 ᱦᱟᱹᱴᱤᱧ ᱨᱮᱱᱟᱝ 15 ᱠᱟᱹᱞᱤ ᱠᱷᱚᱡ ᱞᱟᱦᱟ ᱥᱮᱫ ᱵᱚᱱ ᱧᱮᱞ ᱤᱫᱤᱭᱟ᱾ ᱱᱚᱰᱮ ᱢᱮᱱ ᱮᱫᱟ, ᱟᱫᱚ ᱡᱚᱡᱚᱢ ᱫᱩᱲᱩᱵ ᱟᱠᱟᱱ ᱠᱚ ᱢᱩᱫᱽᱨᱮ ᱢᱤᱫ ᱦᱚᱲ ᱫᱚ ᱱᱚᱣᱟ ᱠᱟᱛᱷᱟ ᱟᱸᱡᱚᱢ ᱠᱟᱛᱮ ᱡᱤᱥᱩᱭ ᱢᱮᱛᱟᱫᱮᱭᱟ, "ᱚᱠᱚᱭ ᱤᱥᱥᱚᱨᱟᱜ ᱨᱟᱡᱽ ᱨᱮ ᱡᱚᱡᱚᱢᱮ ᱫᱩᱲᱩᱵᱚᱜ, ᱩᱱᱤ ᱫᱚᱭ ᱵᱷᱟᱹᱜᱟᱱ ᱜᱮᱭᱟ᱾" ᱱᱚᱰᱮ ᱢᱤᱫᱴᱮᱡ ᱥᱤᱪᱩᱭᱮᱥᱚᱱ ᱢᱮᱱᱟᱜᱼᱟ᱾ ᱯᱨᱚᱵᱷᱩ ᱡᱤᱥᱩ ᱢᱟᱹᱥᱤ ᱟᱡ ᱨᱮᱱ ᱪᱮᱞᱟ ᱠᱚ ᱟᱨ ᱚᱱᱟ ᱥᱟᱶᱛᱮ ᱟᱨᱦᱚᱸ ᱟᱭᱢᱟ ᱦᱚᱲ ᱠᱚ ᱥᱟᱶᱛᱮ ᱢᱤᱫᱴᱮᱡ ᱵᱷᱚᱡᱽ ᱨᱮ ᱡᱚᱡᱚᱢᱮ ᱫᱩᱲᱩᱵ ᱟᱠᱟᱱᱟ᱾ ᱚᱦᱚ ᱵᱚᱱ ᱢᱮᱱ ᱠᱮᱭᱟ ᱯᱟᱥᱮᱡ ᱵᱟᱯᱞᱟ ᱵᱷᱚᱡᱽ ᱛᱟᱦᱮᱸ ᱠᱟᱱᱟ ᱥᱮ ᱪᱮᱫ ᱵᱷᱚᱡᱽ ᱛᱟᱦᱮᱸ ᱠᱟᱱᱟ᱾ ᱚᱱᱟ ᱵᱷᱚᱡᱽ ᱨᱮ ᱫᱩᱲᱩᱵ ᱟᱠᱟᱱ ᱠᱚ ᱛᱟᱦᱮᱸ ᱠᱟᱱᱟ ᱟᱨ ᱠᱚ ᱡᱚᱡᱚᱢ ᱠᱟᱱ ᱛᱟᱦᱮᱸ ᱠᱟᱱᱟ᱾ ᱟᱨ ᱡᱤᱥᱩ ᱯᱷᱮᱰ ᱨᱮ ᱢᱤᱫᱴᱮᱡ ᱦᱚᱲ ᱡᱟᱦᱟᱸᱭ ᱫᱩᱲᱩᱵ ᱟᱠᱟᱱ ᱛᱟᱦᱮᱸ ᱠᱟᱱ, ᱩᱱᱤ ᱫᱚ ᱱᱚᱰᱮ ᱢᱮᱱ ᱮᱫᱟ, ᱡᱚᱡᱚᱢᱮ ᱫᱩᱲᱩᱵ ᱟᱠᱟᱱ ᱠᱚ ᱢᱩᱫᱽ ᱨᱮ ᱢᱤᱫ ᱦᱚᱲ ᱫᱚ ᱱᱚᱣᱟ ᱠᱟᱛᱷᱟ ᱟᱸᱡᱚᱢ ᱠᱟᱛᱮ, ᱚᱠᱟ ᱠᱟᱛᱷᱟ? ᱯᱨᱚᱵᱷᱩ ᱡᱤᱥᱩ ᱢᱟᱹᱥᱤ ᱛᱤᱨᱮ ᱩᱱᱠᱩᱭ ᱢᱮᱛᱟᱫ ᱠᱚ ᱛᱟᱦᱮᱸ ᱠᱟᱱᱟ ᱡᱮ ᱢᱤᱫᱴᱮᱡ ᱵᱷᱚᱡᱽ ᱨᱮ ᱡᱩᱫᱤᱢ ᱱᱮᱣᱛᱟ ᱟᱪᱚ ᱟᱠᱟᱱ ᱠᱷᱟᱡ, ᱛᱚᱵᱮ ᱚᱸᱰᱮ ᱟᱢᱟᱜ ᱵᱮᱵᱚᱦᱟᱨ ᱪᱮᱫ ᱞᱮᱠᱟ ᱛᱟᱦᱮᱱ ᱡᱟᱹᱨᱩᱲ ᱠᱟᱱᱟ, ᱱᱚᱣᱟ ᱠᱟᱛᱷᱟ ᱟᱸᱡᱚᱢ ᱠᱟᱛᱮ ᱡᱤᱥᱩᱭ ᱢᱮᱛᱟᱫᱮᱭᱟ, ᱱᱩᱭ ᱦᱚᱲ ᱡᱤᱥᱩᱭ ᱢᱮᱛᱟᱫᱮᱭᱟ, "ᱚᱠᱚᱭ ᱤᱥᱥᱚᱨᱟᱜ ᱨᱟᱡᱽ ᱨᱮ ᱡᱚᱡᱚᱢᱮ ᱫᱩᱲᱩᱵᱚᱜ, ᱩᱱᱤ ᱫᱚᱭ ᱵᱷᱟᱹᱜᱟᱱ ᱜᱮᱭᱟ᱾" ᱱᱚᱰᱮ ᱢᱮᱱᱫᱟ, ᱡᱟᱦᱟᱸᱭ ᱜᱮ ᱤᱥᱥᱚᱨᱟᱜ ᱨᱟᱡᱽ ᱨᱮ ᱵᱷᱚᱡᱽ ᱡᱚᱢᱮ ᱫᱩᱲᱩᱵ ᱟᱠᱟᱱ, ᱩᱱᱤ ᱫᱚᱭ ᱵᱷᱟᱹᱜᱟᱱ ᱜᱮᱭᱟ᱾ ᱱᱚᱣᱟ ᱫᱷᱟᱹᱨᱛᱤ ᱨᱮ ᱡᱚᱛᱚ ᱦᱚᱲ ᱜᱮ ᱵᱷᱟᱹᱜᱟᱱ ᱦᱚᱲ ᱢᱮᱱ ᱠᱟᱛᱮ ᱧᱩᱢᱩᱜᱚᱜ ᱥᱟᱱᱟ ᱵᱚᱱᱟ᱾ ᱟᱨ ᱥᱟᱹᱨᱤᱜᱮ ᱢᱤᱫ ᱵᱟᱨ ᱦᱚᱲ ᱫᱚᱵᱚᱱ ᱢᱮᱱᱟ, "ᱟᱹᱰᱤ ᱛᱮᱫ ᱟᱹᱰᱤ ᱵᱷᱟᱹᱜᱟᱱ ᱦᱚᱲ ᱠᱟᱱᱟᱭ ᱱᱩᱭ ᱫᱚ ᱥᱮ ᱦᱟᱹᱱᱤ ᱫᱚ", ᱪᱮᱫᱟᱜ ᱡᱮ ᱩᱱᱤ ᱫᱚ ᱱᱚᱣᱟ ᱢᱮᱱᱟᱜ ᱛᱟᱭᱟ ᱥᱮ ᱦᱟᱱᱟ ᱢᱮᱱᱟᱜ ᱛᱟᱭᱟ, ᱟᱨ ᱟᱭᱢᱟ ᱨᱚᱠᱚᱢ ᱡᱤᱱᱤᱥ ᱠᱟᱨᱚᱱ ᱛᱮ ᱵᱚᱱ ᱢᱮᱛᱟ ᱠᱚ ᱠᱟᱱᱟ ᱵᱷᱟᱹᱜᱟᱱ ᱜᱮᱭᱟᱭ᱾ ᱛᱤᱦᱤᱧ ᱡᱩᱫᱤ ᱟᱵᱚᱨᱮᱱ ᱫᱤᱥᱚᱢ ᱪᱟᱞᱟᱣ ᱠᱚ ᱡᱟᱦᱟᱸᱭ ᱢᱮᱱᱟᱜ ᱠᱚ, ᱯᱨᱚᱫᱷᱟᱱ ᱢᱚᱱᱛᱨᱤ, ᱨᱟᱥᱴᱨᱚᱯᱚᱛᱤ, ᱩᱱᱠᱩ ᱠᱚ ᱥᱚᱸᱜᱮ ᱡᱟᱦᱟᱸᱭ ᱦᱚᱲ ᱡᱩᱫᱤ ᱡᱚᱡᱚᱢᱮ ᱫᱩᱲᱩᱵᱚᱜ, ᱩᱱᱠᱩ ᱥᱚᱸᱜᱮ ᱡᱩᱫᱤ ᱡᱟᱦᱟᱸᱭᱮ ᱫᱩᱲᱩᱵ ᱛᱤᱸᱜᱩ, ᱛᱚᱵᱮ ᱩᱱᱤ ᱵᱟᱵᱚᱫ ᱫᱚ ᱡᱚᱛᱚ ᱦᱚᱲ ᱜᱮᱠᱚ ᱱᱚᱣᱟ ᱠᱚ ᱢᱮᱱᱟ, "ᱵᱷᱟᱹᱜᱟᱱ ᱜᱮᱭᱟᱭ ᱱᱩᱭ ᱦᱚᱲ ᱫᱚ᱾" ᱛᱚᱵᱮ ᱱᱩᱭ ᱦᱚᱲ ᱦᱚᱸ ᱱᱚᱣᱟᱭ ᱢᱮᱱ ᱠᱮᱫᱟ ᱡᱮ ᱩᱱᱤ ᱦᱚᱲ ᱫᱚᱭ ᱵᱷᱟᱹᱜᱟᱱ ᱜᱮᱭᱟ, ᱡᱟᱦᱟᱸᱭ ᱫᱚ ᱤᱥᱚᱨᱟᱜ ᱨᱟᱡᱽ ᱨᱮ ᱤᱥᱚᱨ ᱥᱟᱶᱛᱮ ᱡᱚᱡᱚᱢᱮ ᱫᱩᱲᱩᱵ ᱟᱠᱟᱱ᱾ ᱯᱟᱥᱮᱡ ᱱᱚᱣᱟ ᱠᱟᱛᱷᱟ ᱫᱚ ᱱᱩᱭ ᱦᱚᱲ ᱫᱚ ᱱᱚᱣᱟ ᱠᱟᱨᱚᱱ ᱛᱮᱜᱮᱭ ᱢᱮᱱ ᱞᱮᱫᱟ, ᱮᱱᱛᱮ ᱩᱱᱤ ᱫᱚ ᱯᱨᱚᱵᱷᱩ ᱡᱤᱥᱩ ᱢᱟᱹᱥᱤ ᱥᱟᱶ ᱫᱩᱲᱩᱵ ᱠᱟᱛᱮ ᱡᱚᱡᱚᱢᱮ ᱫᱩᱲᱩᱵ ᱟᱠᱟᱱᱟ ᱚᱸᱰᱮ᱾ ᱯᱨᱚᱵᱷᱩ ᱡᱤᱥᱩ ᱢᱟᱹᱥᱤ ᱥᱟᱶ ᱮ ᱫᱩᱲᱩᱵ ᱧᱟᱯᱟᱢ ᱟᱠᱟᱱᱟ ᱟᱨ ᱯᱨᱚᱵᱷᱩ ᱡᱤᱥᱩ ᱢᱟᱹᱥᱤ ᱥᱟᱶ ᱮ ᱡᱚᱡᱚᱢ ᱠᱟᱱ ᱛᱟᱦᱮᱸ ᱠᱟᱱᱟ᱾ ᱟᱨ ᱚᱱᱟ ᱛᱮᱜᱮ ᱯᱟᱥᱮᱡ ᱱᱚᱣᱟ ᱠᱟᱛᱷᱟ ᱚᱸᱰᱮᱭ ᱢᱮᱱ ᱠᱮᱫᱟ ᱡᱮ ᱵᱷᱟᱹᱜᱟᱱ ᱜᱮᱭᱟᱭ ᱩᱱᱤ ᱦᱚᱲ ᱫᱚ, ᱡᱟᱦᱟᱸᱭ ᱫᱚ ᱤᱥᱚᱨᱟᱜ ᱨᱟᱡᱽ ᱨᱮ ᱡᱚᱡᱚᱢᱮ ᱫᱩᱲᱩᱵ ᱟᱠᱟᱱ᱾ ᱛᱚᱵᱮ ᱛᱤᱦᱤᱧ ᱫᱚᱵᱚᱱ ᱜᱟᱞᱢᱟᱨᱟᱜᱼᱟ ᱵᱷᱟᱹᱜᱟᱱ ᱦᱚᱲ ᱵᱟᱵᱚᱫ ᱛᱮ᱾ ᱥᱟᱹᱨᱤᱜᱮ ᱡᱚᱛᱚ ᱦᱚᱲ ᱜᱮ ᱚᱱᱮᱧ ᱢᱮᱱ ᱠᱮᱫ ᱞᱮᱠᱟ ᱵᱷᱟᱹᱜᱟᱱ ᱦᱚᱲ ᱢᱮᱱ ᱠᱟᱛᱮ ᱧᱩᱢᱩᱜᱚᱜ ᱥᱟᱱᱟ ᱵᱚᱱᱟ᱾ ᱟᱨ ᱛᱚᱵᱮ ᱡᱚᱛᱚ ᱠᱷᱚᱱ ᱵᱷᱟᱹᱜᱟᱱ ᱦᱚᱲ ᱫᱚᱭ ᱚᱠᱚᱭ ᱠᱟᱱᱟ? ᱛᱤᱦᱤᱧᱟᱜ ᱠᱟᱛᱷᱟ ᱞᱮᱠᱟ ᱫᱷᱟᱨᱟᱛᱮ ᱫᱮᱞᱟ ᱵᱚᱱ ᱧᱮᱞᱟ ᱡᱮ ᱡᱚᱛᱚ ᱠᱷᱚᱱ ᱵᱷᱟᱹᱜᱟᱱ ᱦᱚᱲ ᱫᱚᱭ ᱚᱠᱚᱭ ᱠᱟᱱᱟ᱾ ᱱᱩᱭ ᱦᱚᱲ ᱱᱚᱰᱮᱭ ᱢᱮᱱ ᱠᱮᱫᱟ ᱡᱮ ᱵᱷᱟᱹᱜᱟᱱ ᱜᱮᱭᱟᱭ ᱩᱱᱤ ᱦᱚᱲ ᱫᱚ ᱡᱟᱦᱟᱸᱭ ᱫᱚ ᱤᱥᱚᱨᱟᱜ ᱨᱟᱡᱽ ᱨᱮ ᱡᱚᱡᱚᱢᱮ ᱫᱩᱲᱩᱵ ᱟᱠᱟᱱ᱾ ᱥᱟᱹᱨᱤ ᱠᱟᱛᱷᱟ ᱫᱚ ᱱᱚᱣᱟ ᱠᱟᱱ ᱜᱮᱭᱟ, ᱥᱟᱹᱨᱤ ᱜᱮ ᱡᱟᱦᱟᱸᱭ ᱜᱮ ᱢᱤᱫᱴᱮᱱ ᱦᱚᱲ ᱤᱥᱚᱨᱟᱜ ᱨᱟᱡᱽ ᱨᱮ ᱡᱩᱫᱤ ᱥᱮᱞᱮᱫ ᱮᱱ, ᱤᱥᱚᱨᱟᱜ ᱨᱟᱡᱽ ᱨᱮ ᱡᱩᱫᱤ ᱩᱱᱤ ᱡᱚᱡᱚᱢ ᱠᱟᱱ, ᱩᱱᱤ ᱫᱚ ᱥᱟᱹᱨᱤ ᱜᱮ ᱡᱚᱛᱚ ᱠᱷᱚᱱ ᱵᱷᱟᱹᱜᱟᱱ ᱦᱚᱲ ᱠᱟᱱ ᱜᱮᱭᱟᱭ᱾ ᱛᱤᱨᱮ ᱤᱥᱚᱨᱟᱜ ᱨᱟᱡᱽ ᱵᱟᱵᱚᱫ ᱵᱚᱱ ᱢᱮᱱᱟ, ᱟᱹᱰᱤ ᱟᱭᱢᱟ ᱦᱚᱲᱟᱜ ᱟᱭᱢᱟ ᱨᱚᱠᱚᱢ ᱦᱩᱫᱤᱥ ᱢᱮᱱᱟᱜᱼᱟ᱾ ᱟᱹᱰᱤ ᱩᱛᱟᱹᱨ ᱦᱚᱲ ᱫᱚ ᱱᱤᱛᱚᱜ ᱱᱚᱣᱟ ᱦᱚᱸᱠᱚ ᱢᱮᱱ ᱮᱫᱟ ᱡᱮ ᱪᱤᱞᱤ ᱤᱥᱚᱨ ᱜᱮ ᱵᱟᱹᱱᱩᱭᱟ, ᱟᱨ ᱤᱥᱚᱨᱟᱜ ᱨᱟᱡᱽ ᱨᱮᱱᱟᱝ ᱠᱟᱛᱷᱟ ᱢᱟ ᱟᱹᱰᱤ ᱛᱮᱫ ᱟᱹᱰᱤ ᱥᱟᱺᱜᱤᱧ ᱨᱮᱱᱟᱝ ᱠᱟᱛᱷᱟ ᱠᱟᱱ᱾ ᱟᱥᱚᱞ ᱤᱥᱚᱨᱟᱜ ᱠᱟᱛᱷᱟ ᱨᱮ ᱪᱟᱞᱟᱜ ᱞᱟᱦᱟᱨᱮ ᱯᱮᱭᱟ ᱡᱤᱱᱤᱥ ᱱᱚᱰᱮ ᱨᱚᱨᱚᱲ ᱥᱟᱱᱟᱭᱮᱫᱤᱧ ᱠᱟᱱᱟ᱾ ᱡᱚᱛᱚ ᱠᱷᱚᱱ ᱯᱟᱹᱦᱤᱞ ᱡᱤᱱᱤᱥ, ᱤᱥᱚᱨᱟᱜ ᱨᱟᱡᱽ ᱫᱚ ᱠᱤᱥᱟᱹ ᱠᱟᱹᱦᱱᱤ ᱫᱚ ᱵᱟᱝ ᱠᱟᱱᱟ᱾ ᱱᱚᱰᱮ ᱱᱩᱭ ᱦᱚᱲᱮ ᱢᱮᱱ ᱠᱮᱫᱟ ᱡᱮ ᱤᱥᱚᱨᱟᱜ ᱨᱟᱡᱽ ᱨᱮ ᱢᱤᱫᱴᱮᱱ ᱦᱚᱲ ᱡᱚᱡᱚᱢᱮ ᱫᱩᱲᱩᱵ ᱟᱠᱟᱱ, ᱩᱱᱤ ᱫᱚᱭ ᱵᱷᱟᱹᱜᱟᱱ ᱦᱚᱲ ᱠᱟᱱ ᱜᱮᱭᱟ᱾ ᱟᱹᱰᱤ ᱩᱛᱟᱹᱨ ᱦᱚᱲ ᱛᱮᱦᱮᱧ ᱱᱚᱣᱟ ᱠᱚ ᱢᱮᱱ ᱫᱟᱲᱮᱭᱟᱜᱼᱟ ᱡᱮ ᱤᱥᱚᱨᱟᱜ ᱨᱟᱡᱽ ᱦᱚᱸ ᱵᱟᱹᱱᱩᱜ, ᱤᱥᱚᱨ ᱦᱚᱸ ᱵᱟᱹᱱᱩᱭᱟ ᱟᱨ ᱤᱥᱚᱨᱟᱜ ᱨᱟᱡᱽ ᱦᱚᱸ ᱵᱟᱹᱱᱩᱜᱼᱟ᱾ ᱟᱹᱰᱤ ᱟᱭᱢᱟ ᱥᱚᱢᱚᱭ ᱫᱚ ᱱᱚᱣᱟ ᱨᱮ ᱯᱟᱹᱛᱭᱟᱹᱣ ᱵᱟᱹᱱᱩᱜ ᱛᱟᱠᱚᱣᱟ ᱦᱚᱲ ᱠᱚᱣᱟᱜ᱾ ᱢᱮᱱᱠᱷᱟᱱ ᱱᱚᱣᱟ ᱢᱮᱢᱮᱱ ᱥᱟᱱᱟᱭᱮᱫᱤᱧ ᱠᱟᱱᱟ ᱡᱮ ᱤᱥᱚᱨᱟᱜ ᱨᱟᱡᱽ ᱫᱚ ᱡᱟᱦᱟᱱ ᱠᱤᱥᱟᱹ ᱠᱟᱹᱦᱱᱤ ᱫᱚ ᱵᱟᱝ ᱠᱟᱱᱟ᱾ ᱪᱮᱫᱟᱜ ᱱᱚᱣᱟ ᱠᱟᱛᱷᱟᱧ ᱢᱮᱱ ᱮᱫᱟ? ᱡᱩᱫᱤ ᱢᱟᱛᱷᱟᱭ ᱚᱞ ᱟᱠᱟᱫ ᱵᱷᱟᱜᱮ ᱥᱚᱢᱵᱟᱫ 4 ᱦᱟᱹᱴᱤᱧ ᱨᱮᱱᱟᱜ 17 ᱠᱟᱹᱞᱤ ᱨᱮᱵᱚᱱ ᱧᱮᱞ ᱞᱮᱠᱷᱟᱱ ᱚᱸᱰᱮ ᱢᱮᱱ ᱮᱫᱟ, ᱩᱱ ᱠᱷᱚᱱ ᱡᱤᱥᱩ ᱫᱚ ᱱᱚᱣᱟ ᱢᱮᱱ ᱠᱟᱛᱮ ᱯᱨᱚᱪᱟᱨ ᱮ ᱮᱦᱚᱵ ᱮᱱᱟ, "ᱠᱟᱹᱭ ᱠᱷᱚᱱ ᱢᱚᱱ ᱟᱹᱪᱩᱨ ᱯᱮ, ᱮᱱᱛᱮ ᱥᱮᱨᱢᱟ ᱨᱟᱡᱽ ᱫᱚ ᱥᱩᱨ ᱟᱠᱟᱱᱟ᱾" ᱥᱮᱨᱢᱟ ᱨᱟᱡᱽ ᱫᱚ ᱥᱩᱨ ᱟᱠᱟᱱᱟ, ᱤᱥᱚᱨᱟᱜ ᱨᱟᱡᱽ ᱫᱚ ᱥᱩᱨ ᱟᱠᱟᱱᱟ᱾ ᱯᱨᱚᱵᱷᱩ ᱡᱤᱥᱩ ᱢᱟᱹᱥᱤ ᱟᱡ ᱱᱤᱡᱮ ᱜᱮ ᱥᱮᱨᱢᱟ ᱨᱟᱡᱽ ᱵᱟᱵᱚᱛᱮ ᱜᱟᱞᱢᱟᱨᱟᱣ ᱠᱮᱫᱟ᱾ ᱱᱚᱣᱟ ᱫᱚ ᱠᱤᱥᱟᱹ ᱠᱟᱹᱦᱱᱤ ᱫᱚ ᱵᱟᱝ ᱠᱟᱱᱟ᱾ ᱤᱥᱚᱨᱟᱜ ᱨᱟᱡᱽ ᱫᱚ ᱥᱟᱹᱨᱤ ᱠᱟᱱ ᱜᱮᱭᱟ, ᱟᱨ ᱯᱨᱚᱵᱷᱩ ᱡᱤᱥᱩ ᱢᱟᱹᱥᱤ ᱟᱡ ᱱᱤᱡᱮ ᱦᱚᱸ ᱤᱥᱚᱨᱟᱜ ᱨᱟᱡᱽ ᱵᱟᱵᱚᱛ ᱮ ᱜᱟᱞᱢᱟᱨᱟᱣ ᱠᱟᱫᱟ᱾ ᱡᱩᱫᱤ ᱵᱚᱱ ᱧᱮᱞ ᱞᱮᱠᱷᱟᱡ, ᱞᱩᱠ ᱮ ᱚᱞ ᱟᱠᱟᱫ 23 ᱦᱟᱹᱴᱤᱧ ᱨᱮᱭᱟᱜ 42 ᱟᱨ 43 ᱠᱟᱹᱞᱤ ᱨᱮ, ᱱᱚᱰᱮ ᱯᱨᱚᱵᱷᱩ ᱡᱤᱥᱩ ᱢᱟᱹᱥᱤ ᱛᱤᱨᱮ ᱠᱨᱩᱥ ᱨᱮᱠᱚ ᱞᱟᱫᱮ ᱟᱠᱟᱫᱮ ᱠᱟᱱ ᱛᱟᱦᱮᱸ ᱠᱟᱱᱟ, ᱩᱱᱤ ᱮᱛᱚᱢ ᱟᱨ ᱠᱚᱭᱮ ᱨᱮ ᱵᱟᱨᱭᱟ ᱠᱩᱢᱵᱽᱲᱩ ᱦᱚᱸ ᱩᱱᱤ ᱥᱟᱶ ᱛᱮᱠᱚ ᱠᱨᱩᱥ ᱟᱠᱟᱫ ᱠᱤᱱ ᱛᱟᱦᱮᱸ ᱠᱟᱱᱟ᱾ ᱩᱱᱠᱤᱱ ᱠᱩᱢᱵᱽᱲᱩ ᱢᱩᱫᱽᱨᱮ ᱢᱤᱫᱴᱮᱱ ᱦᱚᱲ ᱯᱨᱚᱵᱷᱩ ᱡᱤᱥᱩ ᱢᱟᱹᱥᱤ ᱱᱚᱣᱟ ᱢᱮᱱ ᱠᱟᱛᱮ ᱱᱮᱦᱚᱨ ᱟᱫᱮ ᱠᱟᱱ ᱛᱟᱦᱮᱸ ᱠᱟᱱᱟ᱾ ᱱᱚᱰᱮᱭ ᱢᱮᱱ ᱞᱮᱫᱟ, ᱛᱟᱭᱚᱢ ᱛᱮ ᱩᱱᱤ ᱫᱚᱭ ᱢᱮᱱ ᱠᱮᱫᱟ, "ᱮ ᱡᱤᱥᱩ, ᱟᱢᱟᱜ ᱨᱟᱡᱚᱥᱴᱤ ᱨᱮᱢ ᱨᱩᱣᱟᱹᱲ ᱦᱮᱡ ᱞᱮᱱ ᱨᱮ ᱤᱧ ᱦᱚᱸ ᱫᱤᱥᱟᱹᱭᱤᱧ ᱢᱮ᱾" ᱱᱚᱰᱮ ᱱᱩᱭ ᱠᱩᱢᱵᱽᱲᱩ ᱯᱟᱥᱮᱡ ᱡᱤᱥᱩ ᱢᱟᱹᱥᱤ ᱵᱟᱵᱚᱛ ᱱᱤᱱᱟᱹᱜ ᱮ ᱵᱟᱰᱟᱭ ᱠᱟᱱ ᱛᱟᱦᱮᱸ ᱠᱟᱱᱟ ᱡᱮ ᱯᱨᱚᱵᱷᱩ ᱡᱤᱥᱩ ᱢᱟᱹᱥᱤ ᱫᱚ ᱤᱥᱚᱨᱟᱜ ᱨᱟᱡᱽ ᱵᱟᱵᱚᱛ ᱮ ᱯᱨᱚᱪᱟᱨ ᱮᱫᱟ᱾ ᱯᱨᱚᱵᱷᱩ ᱡᱤᱥᱩ ᱢᱟᱹᱥᱤ ᱫᱚ ᱤᱥᱚᱨᱟᱜ ᱨᱟᱡᱽ ᱦᱤᱡᱩᱜ ᱵᱟᱵᱚᱛ ᱮ ᱜᱟᱞᱢᱟᱨᱟᱜ ᱠᱟᱱᱟ, ᱟᱨ ᱯᱨᱚᱵᱷᱩ ᱡᱤᱥᱩ ᱢᱟᱹᱥᱤ ᱫᱚ ᱚᱱᱟ ᱨᱟᱡᱽ ᱨᱮᱱ ᱨᱟᱡᱟᱭ ᱦᱩᱭᱩᱜᱼᱟ ᱢᱮᱱ ᱠᱟᱛᱮ ᱱᱩᱭ ᱦᱚᱲᱮ ᱯᱟᱹᱛᱭᱟᱹᱜ ᱠᱟᱱ ᱛᱟᱦᱮᱸ ᱠᱟᱱᱟ᱾ ᱟᱨ ᱚᱱᱟ ᱯᱟᱹᱛᱭᱟᱹᱣ ᱠᱟᱨᱚᱱ ᱛᱮᱜᱮ ᱱᱩᱭ ᱱᱚᱰᱮ, ᱱᱩᱭ ᱠᱩᱢᱵᱽᱲᱩ ᱫᱚ ᱯᱨᱚᱵᱷᱩ ᱡᱤᱥᱩ ᱢᱟᱹᱥᱤ ᱱᱚᱣᱟ ᱠᱟᱛᱷᱟᱭ ᱱᱮᱦᱚᱨ ᱟᱫᱮᱭᱟ, ᱢᱮᱱ ᱠᱮᱫᱟᱭ, "ᱮ ᱡᱤᱥᱩ, ᱟᱢᱟᱜ ᱨᱟᱡᱚᱥᱴᱤ ᱨᱮᱢ ᱨᱩᱣᱟᱹᱲ ᱦᱮᱡ ᱞᱮᱱ ᱨᱮ ᱤᱧ ᱦᱚᱸ ᱫᱤᱥᱟᱹᱭᱤᱧ ᱢᱮ ᱵᱟᱲᱮ᱾" ᱡᱩᱫᱤ ᱤᱥᱚᱨᱟᱜ ᱨᱟᱡᱽ ᱵᱟᱝ ᱛᱟᱦᱮᱱ ᱠᱷᱟᱡ, ᱯᱟᱥᱮᱡ ᱡᱤᱥᱩ ᱢᱟᱹᱥᱤ ᱢᱮᱱ ᱠᱮᱭᱟ, "ᱠᱷᱚᱡᱽ ᱢᱟᱢ ᱠᱷᱚᱡᱚᱜ ᱠᱟᱱ ᱜᱮ ᱨᱟᱡᱚᱥᱴᱤ ᱨᱮ ᱡᱟᱭᱜᱟ ᱮᱢᱟᱢ ᱞᱟᱹᱜᱤᱫ, ᱢᱮᱱᱠᱷᱟᱱ ᱪᱮᱫ ᱦᱚᱸ ᱤᱥᱚᱨᱟᱜ ᱨᱟᱡᱽ ᱫᱚ ᱵᱟᱹᱱᱩᱜᱼᱟ᱾" ᱢᱮᱱᱠᱷᱟᱱ ᱯᱨᱚᱵᱷᱩ ᱡᱤᱥᱩ ᱢᱟᱹᱥᱤ ᱚᱱᱟ ᱠᱟᱛᱷᱟ ᱫᱚ ᱵᱟᱭ ᱨᱚᱲ ᱞᱮᱫᱟ᱾ ᱯᱨᱚᱵᱷᱩ ᱡᱤᱥᱩ ᱢᱟᱹᱥᱤ ᱨᱚᱲ ᱨᱩᱣᱟᱹᱲ ᱨᱮ 43 ᱠᱟᱹᱞᱤ ᱨᱮ ᱱᱚᱣᱟᱭ ᱢᱮᱱ ᱠᱮᱫᱟ, ᱡᱤᱥᱩ ᱫᱚ ᱩᱱᱤ ᱨᱚᱲ ᱨᱩᱣᱟᱹᱲ ᱟᱫᱮ ᱛᱮ ᱢᱮᱛᱟ ᱫᱮᱭᱟ, "ᱥᱟᱹᱨᱤᱜᱤᱧ ᱢᱮᱛᱟᱢ ᱠᱟᱱᱟ, ᱟᱢ ᱫᱚ ᱛᱤᱦᱤᱧ ᱜᱮ ᱯᱟᱨᱟᱫᱮᱥ ᱨᱮᱢ ᱤᱧ ᱛᱩᱞᱩᱡᱚᱜᱼᱟ᱾" ᱥᱮ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱥᱟᱹᱨᱤᱜᱤᱧ ᱢᱮᱛᱟᱢ ᱠᱟᱱᱟ, ᱟᱢ ᱫᱚ ᱤᱥᱚᱨᱟᱜ ᱨᱟᱡᱽ ᱨᱮ ᱡᱟᱭᱜᱟᱢ ᱧᱟᱢᱟ᱾ ᱯᱨᱚᱵᱷᱩ ᱡᱤᱥᱩ ᱢᱟᱹᱥᱤ ᱟᱡ ᱱᱤᱡᱮ ᱦᱚᱸ ᱱᱚᱣᱟ ᱠᱟᱛᱷᱟᱭ ᱟᱸᱜᱚᱪ ᱠᱮᱫᱟ ᱡᱮ ᱤᱥᱚᱨᱟᱜ ᱨᱟᱡᱽ ᱦᱤᱡᱩᱜᱼᱟ ᱢᱮᱱᱛᱮ᱾ ᱤᱥᱚᱨᱟᱜ ᱨᱟᱡᱽ ᱫᱚ ᱡᱟᱦᱟᱱ ᱠᱤᱥᱟᱹ ᱠᱟᱹᱦᱱᱤ ᱫᱚ ᱵᱟᱝ ᱠᱟᱱᱟ᱾ ᱱᱚᱣᱟ ᱫᱚ ᱦᱟᱹᱠᱤᱠᱟᱛ ᱠᱟᱱᱟ, ᱥᱟᱹᱨᱤᱭᱟᱜ ᱠᱟᱱᱟ᱾ ᱢᱤᱫ ᱫᱤᱱ ᱦᱤᱞᱳᱜ ᱤᱥᱚᱨ ᱟᱭᱟᱜ ᱨᱟᱡᱽ ᱱᱚᱣᱟ ᱫᱷᱟᱹᱨᱛᱤ ᱨᱮ ᱟᱨᱦᱚᱸᱭ ᱵᱟᱸᱫᱷᱟᱣ ᱨᱩᱣᱟᱹᱲᱟ᱾ ᱱᱟᱣᱟ ᱥᱮᱨᱢᱟ, ᱱᱟᱣᱟ ᱚᱛ ᱟᱨ ᱩᱱᱤᱭᱟᱜ ᱨᱟᱡᱽ, ᱡᱟᱦᱟᱸ ᱨᱮ ᱫᱩᱠ ᱛᱟᱠᱞᱤᱯ, ᱦᱟᱨᱠᱮᱛ ᱥᱟᱥᱮᱛ ᱪᱮᱫ ᱜᱮ ᱵᱟᱝ ᱛᱟᱦᱮᱱ, ᱥᱩᱞᱩᱠᱟᱜ ᱨᱟᱡᱽ ᱦᱤᱡᱩᱜᱼᱟ᱾ ᱛᱚᱵᱮ ᱤᱥᱚᱨᱟᱜ ᱨᱟᱡᱽ ᱫᱚ ᱡᱟᱦᱟᱱ ᱠᱤᱥᱟᱹ ᱠᱟᱹᱦᱱᱤ ᱫᱚ ᱵᱟᱝ ᱠᱟᱱᱟ᱾ ᱫᱚᱥᱟᱨᱟᱜ ᱡᱤᱱᱤᱥ, ᱤᱥᱚᱨᱟᱜ ᱨᱟᱡᱽ ᱫᱚ ᱠᱷᱟᱹᱴᱤ ᱜᱮ ᱦᱤᱡᱩᱜᱼᱟ᱾ ᱟᱹᱰᱤ ᱟᱭᱢᱟ ᱦᱚᱲ ᱱᱚᱣᱟ ᱠᱚ ᱢᱮᱱ ᱫᱟᱲᱮᱭᱟᱜᱼᱟ ᱡᱮ ᱯᱨᱚᱵᱷᱩ ᱡᱤᱥᱩ ᱢᱟᱹᱥᱤ ᱫᱚ ᱛᱮᱦᱮᱧ ᱠᱷᱚᱱ 2000 ᱵᱚᱪᱷᱚᱨ ᱞᱟᱦᱟᱨᱮ ᱱᱚᱣᱟ ᱠᱟᱛᱷᱟᱭ ᱜᱚᱜ ᱟᱹᱴᱩ ᱞᱮᱫᱟ ᱡᱮ ᱤᱧ ᱫᱚᱧ ᱦᱮᱡ ᱨᱩᱣᱟᱹᱲᱚᱜᱼᱟ ᱟᱨ ᱦᱮᱡ ᱨᱩᱣᱟᱹᱲ ᱠᱟᱛᱮ ᱤᱥᱚᱨᱟᱜ ᱨᱟᱡᱽ ᱨᱮ ᱟᱯᱮ ᱡᱚᱛᱚ ᱠᱚᱧ ᱤᱫᱤ ᱯᱮᱭᱟ᱾ 2000 ᱵᱚᱪᱷᱚᱨ ᱦᱩᱭᱱᱟ, ᱱᱤᱛ ᱫᱷᱟᱹᱵᱤᱡ ᱯᱨᱚᱵᱷᱩ ᱡᱤᱥᱩ ᱢᱟᱹᱥᱤ ᱵᱟᱭ ᱨᱩᱣᱟᱹᱲ ᱦᱮᱡ ᱟᱠᱟᱱᱟ᱾ ᱪᱮᱠᱟ ᱱᱚᱣᱟ ᱫᱚ ᱦᱤᱡᱩᱜᱼᱟ, ᱦᱩᱭᱩᱜᱼᱟ ᱥᱮ ᱵᱟᱝ ᱦᱩᱭᱩᱜᱼᱟ? ᱱᱚᱰᱮ ᱫᱚᱥᱟᱨᱟᱜ ᱠᱟᱛᱷᱟ ᱱᱚᱣᱟ ᱞᱟᱹᱞᱟᱹᱭ ᱥᱟᱱᱟᱭᱮᱫᱤᱧ ᱠᱟᱱᱟ, ᱤᱥᱚᱨᱟᱜ ᱨᱟᱡᱽ ᱫᱚ ᱠᱷᱟᱹᱴᱤ ᱜᱮ ᱦᱤᱡᱩᱜᱼᱟ᱾ ᱡᱚᱦᱚᱱ ᱥᱚᱫᱚᱨ, ᱚᱱᱟ ᱨᱮᱱᱟᱜ 11 ᱦᱟᱹᱴᱤᱧ ᱨᱮᱱᱟᱜ 15 ᱠᱟᱹᱞᱤ ᱨᱮ ᱱᱚᱰᱮᱭ ᱢᱮᱱᱫᱟ, ᱛᱟᱭᱚᱢ ᱛᱮ ᱮᱭᱟᱭᱤᱡ ᱥᱮᱨᱢᱟ ᱜᱚᱰᱮᱛ ᱫᱚ ᱟᱡᱟᱜ ᱥᱤᱸᱜᱷᱟᱹᱭ ᱚᱨᱚᱝ ᱠᱮᱫᱟ᱾ ᱩᱱᱨᱮ ᱥᱮᱨᱢᱟ ᱨᱮ ᱟᱸᱴ ᱟᱲᱟᱝ ᱛᱮ ᱨᱚᱲ ᱮᱱᱟ, ᱫᱷᱟᱹᱨᱛᱤ ᱨᱮᱭᱟᱜ ᱨᱟᱡᱚᱥᱴᱤ ᱫᱚ ᱱᱤᱛᱚᱜ ᱟᱵᱚᱨᱮᱱ ᱯᱨᱚᱵᱷᱩ ᱟᱨ ᱩᱱᱤᱨᱮᱱ ᱢᱟᱹᱥᱤᱭᱟᱜ ᱦᱩᱭᱱᱟ᱾ ᱫᱷᱟᱹᱨᱛᱤ ᱨᱮᱭᱟᱜ ᱨᱟᱡᱚᱥᱴᱤ ᱫᱚ ᱱᱤᱛᱚᱜ ᱟᱵᱚᱨᱮᱱ ᱯᱨᱚᱵᱷᱩ ᱟᱨ ᱩᱱᱤᱨᱮᱱ ᱢᱟᱹᱥᱤᱭᱟᱜ ᱦᱩᱭᱱᱟ᱾ ᱡᱚᱦᱚᱱ ᱥᱚᱫᱚᱨ ᱠᱟᱛᱷᱟ, ᱡᱚᱦᱚᱱ ᱥᱚᱫᱚᱨ ᱯᱩᱛᱷᱤ ᱫᱚ ᱡᱚᱦᱚᱱ ᱱᱚᱣᱟ ᱞᱟᱹᱜᱤᱫ ᱤᱥᱚᱨ ᱵᱟᱵᱟ ᱡᱚᱦᱚᱱ ᱴᱷᱮᱡ ᱦᱤᱡᱩᱜ ᱠᱟᱱ ᱫᱤᱱ ᱨᱮᱱᱟᱜ ᱠᱟᱛᱷᱟᱭ ᱥᱚᱫᱚᱨ ᱠᱮᱫᱟ᱾ ᱱᱚᱣᱟᱭ ᱢᱮᱛᱟ ᱫᱮᱭᱟ ᱡᱮ ᱚᱠᱟ ᱠᱚ ᱡᱤᱱᱤᱥᱤᱧ ᱩᱫᱩᱜ ᱟᱢ ᱠᱟᱱ, ᱚᱱᱟ ᱫᱚ ᱚᱞ ᱠᱟᱜ ᱢᱮ, ᱚᱞ ᱫᱚᱦᱚᱭ ᱢᱮ, ᱮᱱᱛᱮ ᱱᱚᱣᱟ ᱠᱚ ᱫᱤᱱ ᱫᱚ ᱟᱹᱰᱤ ᱩᱥᱟᱹᱨᱟ ᱜᱮ ᱯᱩᱨᱟᱹᱜᱼᱟ, ᱦᱤᱡᱩᱜ ᱠᱟᱱ ᱫᱤᱱ ᱨᱮ ᱯᱩᱨᱟᱹᱜᱼᱟ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱡᱚᱦᱚᱱ ᱥᱚᱫᱚᱨ ᱯᱩᱛᱷᱤ ᱨᱮ ᱚᱠᱟ ᱚᱞ ᱟᱠᱟᱱ, ᱚᱱᱟ ᱡᱚᱛᱚ ᱫᱚ ᱦᱤᱡᱩᱜ ᱠᱟᱱ ᱫᱤᱱ ᱨᱮ ᱯᱩᱨᱟᱹᱜ ᱨᱮᱭᱟᱜ ᱢᱤᱫ ᱵᱟᱨ ᱜᱷᱚᱴᱚᱱᱟ ᱠᱚ ᱵᱟᱵᱚᱛ ᱚᱞ ᱟᱠᱟᱱᱟ᱾ ᱪᱮᱫ ᱞᱮᱠᱟ ᱵᱚᱱ ᱵᱟᱰᱟᱭ ᱜᱮᱭᱟ, ᱵᱟᱭᱵᱮᱞ ᱫᱚ ᱪᱟᱞᱟᱣᱮᱱ ᱫᱤᱱ ᱨᱮᱭᱟᱜ ᱤᱛᱤᱦᱟᱥ ᱠᱚᱭ ᱞᱟᱹᱭ ᱟᱵᱚᱱ ᱠᱟᱱᱟ᱾ ᱪᱮᱫ ᱞᱮᱠᱟ ᱫᱷᱟᱹᱨᱛᱤ ᱵᱮᱱᱟᱣ ᱮᱱᱟ, ᱪᱮᱫ ᱞᱮᱠᱟ ᱫᱷᱟᱹᱨᱛᱤ ᱨᱮ ᱢᱟᱱᱣᱟ ᱠᱚ ᱥᱟᱸᱜᱮᱭᱮᱱᱟ, ᱪᱮᱫ ᱞᱮᱠᱟ ᱫᱷᱟᱹᱨᱛᱤ ᱨᱮ ᱪᱮᱫ ᱪᱮᱫ ᱠᱚ ᱜᱷᱚᱴᱚᱱᱟ ᱜᱷᱟᱴᱟᱣ ᱟᱠᱟᱱᱟ, ᱚᱠᱚᱭ ᱠᱚ ᱨᱟᱡᱽ ᱠᱚ ᱛᱤᱥ ᱨᱮᱠᱚ ᱨᱟᱡᱽ ᱟᱠᱟᱫᱟ, ᱛᱮᱦᱮᱧ ᱠᱷᱚᱱ 2000 ᱵᱚᱪᱷᱚᱨ ᱞᱟᱦᱟᱨᱮ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱮᱱᱟ᱾ ᱟᱨ ᱡᱩᱫᱤ ᱵᱚᱱ ᱧᱮᱞ ᱞᱮᱠᱷᱟᱱ ᱟᱹᱰᱤ ᱩᱛᱟᱹᱨ ᱦᱤᱥᱴᱨᱤ, ᱤᱛᱤᱦᱟᱥ ᱨᱮᱱᱟᱜ ᱠᱟᱛᱷᱟ ᱵᱟᱭᱵᱮᱞ ᱨᱮᱵᱚᱱ ᱧᱮᱞ ᱮᱫᱟ᱾ ᱢᱮᱱᱠᱷᱟᱱ ᱡᱚᱦᱚᱱ ᱥᱚᱫᱚᱨ ᱨᱮᱱᱟᱜ ᱯᱩᱛᱷᱤ ᱟᱨ ᱢᱤᱫ ᱵᱟᱨ ᱯᱩᱛᱷᱤ ᱨᱮ ᱦᱤᱡᱩᱜ ᱠᱟᱱ ᱫᱤᱱ ᱵᱟᱵᱚᱛ ᱚᱞ ᱟᱠᱟᱱᱟ᱾ ᱟᱨ ᱚᱱᱟ ᱦᱤᱡᱩᱜ ᱠᱟᱱ ᱫᱤᱱ ᱵᱟᱵᱚᱛ ᱤᱥᱥᱚᱨ ᱫᱚ ᱡᱚᱦᱚᱱ ᱴᱷᱮᱱ ᱱᱚᱣᱟᱭ ᱥᱚᱫᱚᱨ ᱠᱮᱫᱟ ᱡᱮ ᱢᱤᱫᱴᱮᱱ ᱥᱚᱢᱚᱭ ᱦᱩᱭᱩᱜᱼᱟ ᱛᱤᱨᱮ ᱮᱭᱟᱭ ᱥᱮᱨᱢᱟ ᱜᱚᱰᱮᱛ ᱚᱱᱟ ᱥᱤᱸᱜᱟᱹᱭ ᱚᱨᱚᱝᱟ, ᱩᱱᱨᱮ ᱱᱚᱣᱟ ᱨᱚᱲᱚᱜᱚᱜᱼᱟ, ᱢᱤᱫᱴᱮᱡ ᱮᱞᱟᱱ ᱦᱩᱭᱩᱜᱼᱟ, ᱢᱤᱫᱴᱮᱡ ᱜᱷᱳᱥᱱᱟ ᱦᱩᱭᱩᱜᱼᱟ ᱡᱮ ᱫᱷᱟᱹᱨᱛᱤ ᱨᱮᱭᱟᱜ ᱨᱟᱡᱚᱥᱴᱤ ᱫᱚ ᱱᱤᱛᱚᱜ ᱟᱵᱚᱨᱮᱱ ᱯᱨᱚᱵᱷᱩ ᱟᱨ ᱩᱱᱤᱨᱮᱱ ᱢᱟᱹᱥᱤᱭᱟᱜ ᱦᱩᱭᱱᱟ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ ᱡᱮ ᱱᱚᱣᱟ ᱠᱟᱛᱷᱟ ᱚᱠᱟ ᱨᱚᱲ ᱟᱠᱟᱱ ᱡᱮ ᱢᱤᱫᱴᱮᱱ ᱥᱚᱢᱚᱭ ᱦᱤᱡᱩᱜᱼᱟ ᱡᱮ ᱫᱷᱟᱹᱨᱛᱤ ᱨᱮᱭᱟᱜ ᱨᱟᱡᱚᱥᱴᱤ ᱫᱚ ᱤᱥᱥᱚᱨᱟᱜ ᱨᱟᱡᱚᱥᱴᱤ ᱦᱩᱭᱩᱜᱼᱟ, ᱟᱨ ᱚᱱᱟ ᱨᱟᱡᱚᱥᱴᱤ ᱨᱮᱱ ᱨᱟᱡᱽ ᱫᱚ ᱯᱨᱚᱵᱷᱩ ᱡᱤᱥᱩ ᱢᱟᱹᱥᱤ ᱟᱡ ᱜᱮ ᱦᱩᱭᱩᱜᱼᱟ᱾ ᱟᱨ ᱱᱚᱣᱟ ᱫᱚ ᱦᱩᱭᱩᱜ ᱜᱮᱭᱟ᱾ ᱵᱟᱭᱵᱮᱞ ᱨᱮ ᱛᱤᱱᱟᱹᱜ ᱵᱷᱚᱵᱤᱥᱥᱚᱵᱟᱱᱤ ᱥᱮ ᱦᱤᱡᱩᱜ ᱠᱟᱱ ᱫᱤᱱ ᱵᱟᱵᱚᱫ ᱠᱟᱛᱷᱟ ᱚᱞ ᱟᱠᱟᱱ, ᱚᱱᱟ ᱫᱚ ᱪᱟᱞᱟᱣᱮᱱ ᱫᱤᱱ ᱠᱚᱨᱮ ᱦᱚᱸ ᱯᱩᱨᱟᱹᱣ ᱟᱠᱟᱱᱟ ᱟᱨ ᱦᱤᱡᱩᱜ ᱠᱟᱱ ᱫᱤᱱ ᱨᱮᱦᱚᱸ ᱯᱩᱨᱟᱹᱜ ᱜᱮᱭᱟ, ᱚᱱᱟ ᱫᱚ ᱯᱩᱨᱟᱹᱜ ᱜᱮᱭᱟ᱾ ᱯᱨᱚᱵᱷᱩ ᱡᱤᱥᱩ ᱢᱟᱹᱥᱤ ᱢᱮᱱᱮᱫᱟ, ᱥᱮᱨᱢᱟ ᱟᱨ ᱚᱛ ᱫᱚ ᱴᱟᱞᱟᱜᱼᱟ, ᱢᱮᱱᱠᱷᱟᱱ ᱵᱟᱭᱵᱮᱞ ᱨᱮ ᱚᱠᱟ ᱠᱟᱛᱷᱟ ᱚᱞ ᱟᱠᱟᱱ, ᱚᱱᱟ ᱫᱚ ᱵᱟᱝ ᱴᱟᱞᱟᱜᱼᱟ, ᱚᱱᱟ ᱫᱚ ᱯᱩᱨᱟᱹᱜ ᱜᱮᱭᱟ᱾ ᱛᱚᱵᱮ ᱯᱟᱹᱦᱤᱞᱟᱜ ᱡᱤᱱᱤᱥ ᱵᱚᱱ ᱧᱮᱞ ᱠᱮᱫᱟ, ᱤᱥᱚᱨᱟᱜ ᱨᱟᱡᱽ ᱫᱚ ᱡᱟᱦᱟᱱ ᱠᱤᱥᱟᱹ ᱠᱟᱹᱦᱱᱤ ᱫᱚ ᱵᱟᱝ ᱠᱟᱱᱟ, ᱱᱚᱣᱟ ᱫᱚ ᱥᱟᱹᱨᱤᱭᱟᱜ ᱠᱟᱱᱟ, ᱢᱤᱫ ᱫᱤᱱ ᱦᱤᱞᱳᱜ ᱦᱤᱡᱩᱜᱼᱟ᱾ ᱟᱨ ᱫᱚᱥᱟᱨᱟᱜ ᱵᱚᱱ ᱧᱮᱞ ᱠᱮᱫᱟ, ᱤᱥᱚᱨᱟᱜ ᱨᱟᱡᱽ ᱫᱚ ᱠᱷᱟᱹᱴᱤ ᱜᱮ ᱦᱤᱡᱩᱜᱼᱟ᱾ ᱡᱚᱦᱚᱱ ᱥᱚᱫᱚᱨ ᱨᱮᱜᱮ 21 ᱦᱟᱹᱴᱤᱧ ᱨᱮ ᱨᱮᱭᱟᱜ 5 ᱠᱟᱹᱞᱤ ᱨᱮ ᱱᱚᱝᱠᱟ ᱚᱞ ᱟᱠᱟᱱᱟ᱾ ᱡᱚᱦᱚᱱ ᱥᱚᱫᱚᱨ 21 ᱦᱟᱹᱴᱤᱧ ᱨᱮᱭᱟᱜ 5 ᱠᱟᱹᱞᱤ ᱨᱮ, ᱚᱱᱟ ᱠᱷᱚᱡ ᱞᱟᱦᱟ ᱨᱮᱵᱚᱱ ᱧᱮᱞ ᱞᱮᱠᱷᱟᱡ, ᱚᱸᱰᱮ ᱢᱮᱱᱮᱫᱟ, "ᱤᱱᱟᱹ ᱛᱟᱭᱚᱢ ᱤᱧ ᱧᱮᱞ ᱠᱮᱫᱟ ᱱᱟᱣᱟ ᱥᱮᱨᱢᱟ, ᱱᱟᱣᱟ ᱚᱛ, ᱟᱨ ᱡᱚᱛᱚᱣᱟᱜ ᱫᱚ ᱱᱟᱣᱟᱭᱮᱱᱟ᱾" ᱟᱨ ᱚᱱᱟ ᱠᱚ ᱡᱤᱱᱤᱥ ᱨᱚᱲ ᱛᱟᱭᱚᱢ 5ᱭᱟᱜ ᱠᱟᱹᱞᱤ ᱨᱮ ᱱᱚᱸᱰᱮ ᱢᱮᱱᱫᱟ, "ᱚᱠᱚᱭ ᱱᱚᱣᱟ ᱥᱤᱝᱦᱟᱥᱚᱱ ᱨᱮᱭᱮ ᱫᱩᱲᱩᱵ ᱟᱠᱟᱱ ᱛᱟᱦᱮᱸ ᱠᱟᱱ, ᱩᱱᱤ ᱫᱚᱭ ᱢᱮᱱ ᱠᱮᱫᱟ᱾" ᱥᱤᱝᱦᱟᱥᱚᱱ, ᱤᱥᱚᱨᱟᱜ ᱨᱟᱡᱽ ᱢᱟᱱᱣᱟ ᱠᱚ ᱛᱟᱞᱟᱨᱮ ᱦᱮᱡ ᱮᱱᱟ᱾ ᱤᱥᱚᱨ ᱟᱭᱟᱜ ᱨᱟᱡᱽ ᱮ ᱵᱟᱸᱫᱷᱟᱣ ᱠᱮᱫᱟ ᱢᱟᱱᱣᱟ ᱠᱚ ᱛᱟᱞᱟᱨᱮ᱾ ᱟᱨ ᱤᱱᱟᱹ ᱛᱟᱭᱚᱢ ᱱᱚᱸᱰᱮ ᱢᱮᱱᱮᱫᱟ, ᱡᱟᱦᱟᱸᱭ ᱥᱤᱝᱦᱟᱥᱚᱱ ᱨᱮ ᱫᱩᱲᱩᱵ ᱟᱠᱟᱱ ᱛᱟᱦᱮᱸ ᱠᱟᱱ, ᱥᱮ ᱡᱟᱦᱟᱸᱭ ᱥᱤᱝᱦᱟᱥᱚᱱ ᱨᱮ ᱫᱩᱲᱩᱵ ᱟᱠᱟᱱ, ᱱᱚᱸᱰᱮ ᱫᱚ ᱯᱨᱚᱵᱷᱩ ᱡᱤᱥᱩ ᱢᱟᱹᱥᱤ ᱵᱟᱵᱚᱫ ᱮ ᱢᱮᱱᱫᱟ, ᱡᱟᱦᱟᱸᱭ ᱫᱚ ᱥᱤᱝᱦᱟᱥᱚᱱ ᱨᱮ ᱫᱩᱲᱩᱵ ᱮᱱ, ᱟᱨ ᱚᱠᱚᱭ ᱱᱚᱣᱟ ᱥᱤᱝᱦᱟᱥᱚᱱ ᱨᱮ ᱫᱩᱲᱩᱵ ᱟᱠᱟᱱ ᱛᱟᱦᱮᱸ ᱠᱟᱱ, ᱩᱱᱤ ᱫᱚᱭ ᱢᱮᱱ ᱠᱮᱫᱟ᱾ ᱪᱮᱫ ᱮ ᱢᱮᱱ ᱠᱮᱫᱟ? "ᱧᱮᱞ ᱢᱮ, ᱤᱧ ᱫᱚ ᱡᱚᱛᱚᱣᱟᱜ ᱜᱮ ᱱᱟᱣᱟ ᱛᱮᱧ ᱵᱮᱱᱟᱣ ᱟᱨᱚᱭᱮᱫᱟ᱾" ᱱᱚᱣᱟ ᱫᱷᱟᱹᱨᱛᱤ ᱨᱮᱭᱟᱜ ᱨᱟᱡᱽ ᱵᱚᱱ ᱧᱮᱞ ᱮᱫᱟ, ᱱᱤᱛᱟᱜ ᱨᱟᱡᱽ ᱵᱚᱱ ᱧᱮᱞ ᱮᱫᱟ᱾ ᱱᱚᱣᱟ ᱨᱟᱡᱽ ᱨᱮ ᱟᱭᱢᱟ ᱨᱚᱠᱚᱢᱟᱜ ᱢᱩᱥᱠᱤᱞᱟᱜ, ᱟᱭᱢᱟ ᱨᱚᱠᱚᱢᱟᱜ ᱵᱟᱹᱲᱤᱡ, ᱟᱭᱢᱟ ᱨᱚᱠᱚᱢᱟᱜ ᱠᱚᱨᱟᱯᱥᱚᱱ, ᱟᱭᱢᱟ ᱨᱚᱠᱚᱢᱟᱜ ᱱᱚᱝᱠᱟᱱ ᱡᱤᱱᱤᱥ ᱡᱮ ᱱᱚᱣᱟ ᱫᱷᱟᱹᱨᱛᱤ ᱨᱮᱭᱟᱜ ᱱᱤᱛᱟᱜ ᱨᱟᱡᱽ ᱨᱮ ᱛᱟᱦᱮᱱ ᱵᱟᱝ ᱦᱚᱸ ᱥᱟᱱᱟ ᱢᱮᱭᱟ᱾ ᱢᱮᱱᱠᱷᱟᱱ ᱛᱤᱨᱮ ᱤᱥᱚᱨᱟᱜ ᱨᱟᱡᱽ ᱦᱩᱭᱩᱜᱼᱟ, ᱡᱚᱛᱚᱣᱟᱜ ᱡᱤᱱᱤᱥ ᱫᱚ ᱵᱚᱫᱚᱞᱚᱜᱼᱟ, ᱡᱚᱛᱚᱣᱟᱜ ᱡᱤᱱᱤᱥ ᱫᱚᱭ ᱱᱟᱣᱟᱭᱟ᱾ ᱚᱸᱰᱮ ᱫᱚ ᱠᱚᱨᱟᱯᱥᱚᱱ ᱫᱚ ᱵᱟᱝ ᱛᱟᱦᱮᱱᱟ, ᱚᱸᱰᱮ ᱫᱚ ᱵᱟᱹᱲᱤᱡᱟᱜ ᱫᱚ ᱵᱟᱝ ᱛᱟᱦᱮᱱᱟ, ᱚᱸᱰᱮ ᱠᱟᱹᱭ ᱫᱚ ᱵᱟᱝ ᱛᱟᱦᱮᱱᱟ, ᱚᱸᱰᱮ ᱜᱩᱡᱩᱜ ᱵᱟᱝ ᱛᱟᱦᱮᱱᱟ᱾ ᱛᱚᱵᱮ ᱱᱚᱸᱰᱮᱭ ᱢᱮᱱ ᱠᱮᱫᱟ, "ᱧᱮᱞ ᱢᱮ, ᱤᱧ ᱫᱚ ᱡᱚᱛᱚᱣᱟᱜ ᱜᱮ ᱱᱟᱣᱟ ᱛᱮᱧ ᱵᱮᱱᱟᱣ ᱟᱨᱚᱭᱮᱫᱟ᱾" ᱩᱱᱤ ᱫᱚ ᱟᱨᱦᱚᱸᱭ ᱢᱮᱱ ᱠᱮᱫᱟ, "ᱱᱚᱣᱟ ᱠᱟᱛᱷᱟ ᱚᱞ ᱢᱮ, ᱮᱱᱛᱮ ᱱᱚᱣᱟ ᱠᱟᱛᱷᱟ ᱫᱚ ᱯᱟᱹᱛᱭᱟᱹᱨ ᱟᱨ ᱥᱟᱹᱨᱤ ᱜᱮᱭᱟ᱾" ᱱᱚᱰᱮ ᱛᱤᱨᱮ ᱡᱚᱦᱚᱱ ᱴᱷᱮᱡ ᱱᱚᱣᱟ ᱠᱟᱛᱷᱟ ᱥᱚᱫᱚᱨ ᱮᱱᱟ ᱡᱮ ᱦᱤᱡᱩᱜ ᱠᱟᱱ ᱫᱤᱱ ᱨᱮ ᱪᱮᱫ ᱪᱮᱫ ᱠᱚ ᱜᱷᱚᱴᱚᱱᱟ ᱦᱩᱭᱩᱜᱼᱟ, ᱱᱚᱣᱟ ᱵᱟᱵᱚᱛ ᱚᱞ ᱢᱮ, ᱟᱨ ᱚᱱᱟ ᱡᱤᱱᱤᱥ ᱨᱮ ᱡᱚᱦᱚᱱ ᱥᱚᱫᱚᱨ ᱨᱮᱭᱟᱜ 11 ᱦᱟᱹᱴᱤᱧ ᱫᱚ ᱢᱩᱪᱟᱹᱫ ᱢᱩᱪᱟᱹᱫ ᱥᱮᱫ ᱠᱟᱱᱟ, 12 ᱠᱟᱹᱞᱤ ᱫᱷᱟᱹᱵᱤᱡ ᱢᱮᱱᱟᱜᱼᱟ ᱡᱚᱦᱚᱱ ᱥᱚᱫᱚᱨ᱾ 11 ᱠᱟᱹᱞᱤ ᱨᱮ ᱚᱱᱟ ᱢᱩᱪᱟᱹᱫ ᱢᱩᱪᱟᱹᱫ ᱥᱚᱢᱚᱭ ᱨᱮ ᱪᱮᱫ ᱮ ᱩᱫᱩᱜ ᱟᱭ ᱠᱟᱱᱟ? ᱤᱥᱚᱨᱟᱜ ᱨᱟᱡᱽ ᱵᱟᱸᱫᱷᱟᱣ ᱮᱱᱟ, ᱢᱟᱱᱣᱟᱣᱟᱜ ᱨᱟᱡᱽ ᱚᱪᱚᱜ ᱮᱱᱟ ᱟᱨ ᱤᱥᱚᱨᱟᱜ ᱨᱟᱡᱽ ᱵᱟᱸᱫᱷᱟᱣ ᱮᱱᱟ᱾ ᱟᱨ ᱛᱤᱨᱮ ᱤᱥᱚᱨᱟᱜ ᱨᱟᱡᱽ ᱵᱟᱸᱫᱷᱟ, ᱩᱱᱨᱮ ᱤᱥᱚᱨᱟᱜ ᱚᱱᱟ ᱨᱟᱡᱽ ᱨᱮᱭᱟᱜ ᱥᱤᱝᱦᱟᱥᱚᱱ ᱨᱮ ᱯᱨᱚᱵᱷᱩ ᱡᱤᱥᱩ ᱢᱟᱹᱥᱤ ᱫᱩᱲᱩᱵ ᱠᱟᱛᱮ ᱪᱮᱫ ᱮ ᱢᱮᱱ ᱠᱮᱫᱟ? "ᱧᱮᱞ ᱢᱮ, ᱡᱚᱛᱚᱣᱟᱜ ᱫᱚ ᱤᱧ ᱫᱚ ᱱᱟᱣᱟ ᱛᱮᱧ ᱵᱮᱱᱟᱣ ᱟᱨᱚᱭᱮᱫᱟ᱾" ᱟᱨᱮ ᱢᱮᱱᱫᱟ, ᱩᱱᱤ ᱢᱮᱛᱟ ᱫᱮᱭᱟ, "ᱱᱚᱣᱟ ᱠᱟᱛᱷᱟ ᱚᱞ ᱢᱮ, ᱮᱱᱛᱮ ᱱᱚᱣᱟ ᱠᱟᱛᱷᱟ ᱫᱚ ᱯᱟᱹᱛᱭᱟᱹᱨ ᱟᱨ ᱥᱟᱹᱨᱤ ᱜᱮᱭᱟ᱾" ᱛᱚᱵᱮ ᱱᱚᱰᱮ ᱵᱚᱱ ᱜᱟᱞᱢᱟᱨᱟᱜ ᱠᱟᱱᱟ, ᱢᱤᱫᱴᱮᱱ ᱦᱚᱲ ᱵᱷᱚᱡᱽ ᱨᱮ ᱫᱩᱲᱩᱵ ᱟᱠᱟᱱ ᱛᱟᱦᱮᱸ ᱠᱟᱱᱟ ᱯᱨᱚᱵᱷᱩ ᱡᱤᱥᱩ ᱢᱟᱹᱥᱤ ᱥᱟᱶ, ᱟᱨᱮ ᱢᱮᱱ ᱠᱮᱫᱟ ᱡᱮ ᱵᱷᱟᱹᱜᱟᱱ ᱜᱮᱭᱟᱭ ᱩᱱᱤ ᱦᱚᱲ ᱫᱚ, ᱡᱟᱦᱟᱸᱭ ᱫᱚ ᱤᱥᱚᱨᱟᱜ ᱨᱟᱡᱽ ᱨᱮ ᱡᱚᱡᱚᱢᱮ ᱫᱩᱲᱩᱵ ᱟᱠᱟᱱ᱾ ᱤᱥᱚᱨᱟᱜ ᱨᱟᱡᱽ ᱵᱟᱵᱚᱫ ᱡᱩᱫᱤ ᱵᱟᱭᱵᱮᱞ ᱨᱮᱵᱚᱱ ᱧᱮᱞ ᱞᱮᱠᱷᱟᱡ, ᱱᱩᱱᱟᱹᱜ ᱢᱚᱡᱽ ᱨᱟᱡᱽ ᱠᱟᱱᱟ ᱤᱥᱚᱨᱟᱜ ᱨᱟᱡᱽ ᱫᱚ, ᱮᱱᱛᱮ ᱤᱥᱚᱨ ᱟᱡ ᱱᱤᱡᱮ ᱛᱮᱫ ᱜᱮ ᱨᱟᱡᱟᱭ ᱦᱩᱭᱩᱜᱼᱟ, ᱯᱨᱚᱵᱷᱩ ᱡᱤᱥᱩ ᱢᱟᱹᱥᱤ ᱟᱡ ᱱᱤᱡᱮ ᱛᱮᱫ ᱜᱮ ᱨᱟᱡᱟᱭ ᱦᱩᱭᱩᱜᱼᱟ᱾ ᱟᱨ ᱱᱩᱱᱟᱹᱜ ᱜᱮ ᱢᱚᱡᱽ ᱛᱟᱦᱮᱱᱟ, ᱚᱸᱰᱮ ᱫᱚ ᱵᱟᱹᱲᱤᱡᱟᱜ ᱵᱟᱝ ᱛᱟᱦᱮᱱᱟ, ᱚᱸᱰᱮ ᱨᱩᱣᱟᱹ ᱦᱟᱹᱥᱩ ᱵᱟᱝ ᱛᱟᱦᱮᱱᱟ, ᱚᱸᱰᱮ ᱜᱩᱡᱩᱜ ᱜᱩᱨᱩᱜ ᱵᱟᱝ ᱛᱟᱦᱮᱱᱟ᱾ ᱟᱨ ᱚᱱᱟ ᱤᱭᱟᱹ ᱛᱮᱜᱮ ᱱᱩᱭ ᱦᱚᱲ ᱯᱟᱥᱮᱡ ᱱᱚᱣᱟ ᱠᱟᱛᱷᱟᱭ ᱢᱮᱱ ᱠᱮᱫᱟ ᱡᱮ ᱩᱱᱤ ᱦᱚᱲ ᱫᱚ ᱛᱤᱱᱟᱹᱜ ᱜᱮ ᱵᱷᱟᱹᱜᱟᱱᱟ, ᱡᱟᱦᱟᱸᱭ ᱫᱚ ᱤᱥᱚᱨᱟᱜ ᱨᱟᱡᱽ ᱨᱮ ᱡᱚᱡᱚᱢᱮ ᱫᱩᱲᱩᱵ ᱟᱠᱟᱱ, ᱤᱥᱚᱨᱟᱜ ᱨᱟᱡᱽ ᱨᱮ ᱵᱚᱞᱚᱭᱮᱱ, ᱤᱥᱚᱨᱟᱜ ᱨᱟᱡᱽ ᱨᱮ ᱩᱱᱤᱭᱟᱜ ᱡᱟᱭᱜᱟ ᱢᱮᱱᱟᱜ, ᱟᱨ ᱤᱥᱚᱨᱟᱜ ᱨᱟᱡᱽ ᱨᱮ ᱩᱱᱤ ᱜᱤᱨᱟᱹᱵᱟᱥ ᱟᱠᱟᱱ, ᱤᱥᱚᱨᱟᱜ ᱨᱟᱡᱽ ᱨᱮ ᱤᱥᱚᱨ ᱥᱚᱸᱜᱮ ᱡᱚᱡᱚᱢᱮ ᱫᱩᱲᱩᱵ ᱟᱠᱟᱱ᱾ ᱥᱟᱹᱨᱤᱜᱮ ᱩᱱᱤ ᱫᱚᱭ ᱵᱷᱟᱹᱜᱟᱱ ᱦᱚᱲ ᱠᱟᱱ ᱜᱮᱭᱟ᱾ ᱡᱚᱛᱚ ᱦᱚᱲ ᱜᱮ ᱱᱚᱣᱟ ᱫᱷᱟᱹᱨᱛᱤ ᱨᱮ ᱤᱥᱚᱨᱟᱜ ᱨᱟᱡᱽ ᱨᱮ ᱪᱟᱞᱟᱜ ᱨᱮᱭᱟᱜ ᱥᱟᱱᱟ ᱢᱮᱱᱟᱜᱼᱟ᱾ ᱡᱟᱦᱟᱸᱭ ᱜᱮ ᱡᱩᱫᱤ ᱱᱚᱣᱟ ᱫᱷᱟᱹᱨᱛᱤ ᱨᱮ ᱵᱮᱸᱰᱟᱣᱮᱱ, ᱪᱮᱫ ᱵᱚᱱ ᱢᱮᱱᱟ? ᱩᱥᱠᱟ ᱥᱣᱚᱨᱜᱽᱣᱟᱥ ᱦᱳ ᱜᱮᱭᱟ᱾ ᱩᱱᱤᱭᱟᱜ ᱪᱮᱫ ᱦᱩᱭᱱᱟ? ᱥᱣᱚᱨᱜᱽᱣᱟᱥ ᱦᱳ ᱜᱮᱭᱟ, ᱦᱤᱱᱫᱤ ᱛᱮᱠᱚ ᱢᱮᱱᱟ᱾ ᱥᱣᱚᱨᱜᱽ ᱢᱚᱛᱞᱚᱵ ᱥᱮᱨᱢᱟ, ᱣᱟᱥ ᱢᱚᱛᱞᱚᱵ ᱥᱮᱨᱢᱟ ᱨᱮ ᱴᱷᱟᱹᱭ, ᱡᱟᱭᱜᱟ᱾ ᱡᱟᱦᱟᱸᱭ ᱜᱩᱡᱩᱜ ᱦᱚᱲ ᱫᱚ, ᱡᱚᱛᱚ ᱜᱩᱡᱩᱜ ᱦᱚᱲ ᱵᱟᱵᱚᱫ ᱜᱮ ᱢᱟᱱᱣᱟ ᱪᱮᱫ ᱠᱚ ᱢᱮᱱᱟ? ᱩᱥᱠᱟ ᱥᱣᱚᱨᱜᱽᱣᱟᱥ ᱦᱳ ᱜᱮᱭᱟ᱾ ᱩᱱᱤ ᱫᱚ ᱥᱮᱨᱢᱟ ᱨᱮ ᱪᱟᱞᱟᱣ ᱮᱱᱟ, ᱥᱮᱨᱢᱟ ᱨᱮ ᱵᱟᱥᱟᱣ ᱮᱱᱟ᱾ ᱢᱮᱱᱠᱷᱟᱱ ᱵᱟᱭᱵᱮᱞ ᱫᱚ ᱟᱹᱰᱤ ᱯᱩᱥᱴᱟᱹᱣ ᱛᱮ ᱢᱮᱱ ᱟᱠᱟᱫᱟ, ᱢᱟᱱᱣᱟ ᱠᱚ ᱠᱟᱹᱭ ᱠᱚ ᱠᱟᱨᱚᱱ ᱛᱮ ᱥᱮᱨᱢᱟ ᱨᱟᱡᱽ ᱫᱚ ᱵᱟᱠᱚ ᱦᱟᱢᱮᱴ ᱫᱟᱲᱮᱭᱟᱜᱼᱟ᱾ ᱟᱨ ᱥᱮᱨᱢᱟ ᱨᱟᱡᱽ ᱢᱟᱱᱣᱟ ᱠᱚ ᱠᱟᱹᱭ ᱠᱚ ᱠᱟᱨᱚᱱ ᱛᱮ ᱵᱟᱠᱚ ᱦᱟᱢᱮᱴ ᱫᱟᱲᱮᱭᱟᱜ ᱠᱟᱨᱚᱱ ᱛᱮᱜᱮ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱮ ᱦᱮᱡ ᱮᱱᱟ ᱟᱨ ᱥᱮᱨᱢᱟ ᱨᱟᱡᱽ ᱨᱮᱱᱟᱝ ᱫᱩᱣᱟᱹᱨ ᱢᱟᱱᱣᱟ ᱠᱚ ᱞᱟᱹᱜᱤᱫ ᱮ ᱡᱷᱤᱡ ᱠᱮᱫᱟ᱾ ᱪᱮᱫ ᱮ ᱪᱤᱠᱟ ᱠᱮᱫᱟ? ᱢᱟᱱᱣᱟ ᱠᱚᱣᱟᱜ ᱠᱟᱹᱭ ᱟᱡ ᱨᱮ ᱞᱟᱫᱮᱭᱟᱱᱟ, ᱢᱟᱱᱣᱟ ᱠᱚᱣᱟᱜ ᱠᱟᱹᱭ ᱨᱮᱭᱟᱜ ᱠᱩᱲᱟᱹᱭ ᱟᱡ ᱨᱮ ᱞᱟᱫᱮᱭᱟᱱᱟ ᱟᱨ ᱚᱱᱟ ᱠᱨᱩᱥ ᱠᱟᱴ ᱨᱮ ᱢᱟᱱᱣᱟ ᱠᱚ ᱞᱟᱹᱜᱤᱫ ᱮ ᱫᱟᱬᱮᱭᱮᱱᱟ᱾ ᱡᱮᱢᱚᱱ ᱟᱢ ᱟᱨ ᱤᱧ ᱜᱩᱡᱩᱜ ᱵᱟᱝ ᱦᱩᱭᱩᱜ ᱛᱟᱞᱟᱝ, ᱡᱮᱢᱚᱱ ᱟᱢ ᱟᱨ ᱤᱧ ᱚᱱᱟ ᱱᱚᱨᱚᱠ ᱛᱮ ᱵᱟᱝ ᱪᱟᱞᱟᱜ ᱦᱩᱭᱩᱜ ᱛᱟᱞᱟᱝ, ᱡᱮᱢᱚᱱ ᱟᱢ ᱟᱨ ᱤᱧ ᱥᱮᱨᱢᱟ ᱨᱟᱡᱽ ᱨᱮ ᱞᱟᱝ ᱵᱚᱞᱚ ᱫᱟᱲᱮᱭᱟᱜ, ᱚᱱᱟ ᱠᱟᱨᱚᱱ ᱛᱮ ᱯᱨᱚᱵᱷᱩ ᱡᱤᱥᱩ ᱢᱟᱹᱥᱤ ᱫᱚ ᱚᱱᱟ ᱠᱨᱩᱥ ᱠᱟᱴ ᱨᱮ ᱫᱟᱬᱮᱭᱮᱱᱟ᱾ ᱡᱚᱛᱚ ᱦᱚᱲ ᱜᱮ ᱥᱮᱨᱢᱟ ᱨᱟᱡᱽ ᱨᱮ ᱪᱟᱞᱟᱜ ᱨᱮᱱᱟᱝ ᱥᱟᱱᱟ ᱫᱚ ᱢᱮᱱᱟᱜ ᱜᱮᱭᱟ, ᱢᱮᱱᱠᱷᱟᱱ ᱵᱟᱭᱵᱮᱞ ᱟᱹᱰᱤ ᱛᱮ ᱟᱹᱰᱤ ᱯᱩᱥᱴᱟᱹᱣ ᱛᱮ ᱢᱮᱱ ᱮᱫᱟ, ᱮᱠᱮᱱ ᱩᱱᱤ ᱜᱮ ᱥᱮᱨᱢᱟ ᱨᱟᱡᱽ ᱨᱮᱫᱚᱭ ᱵᱚᱞᱚ ᱫᱟᱲᱮᱭᱟᱜᱼᱟ, ᱡᱟᱦᱟᱸᱭ ᱫᱚ ᱯᱨᱚᱵᱷᱩ ᱡᱤᱥᱩ ᱢᱟᱹᱥᱤᱭᱟᱜ ᱚᱱᱟ ᱫᱟᱬᱮ ᱨᱮ ᱯᱟᱹᱛᱭᱟᱹᱣ᱾ ᱡᱟᱦᱟᱸ ᱛᱤᱱᱟᱹᱜ ᱢᱟᱱᱣᱟ ᱫᱷᱚᱨᱚᱢ ᱠᱟᱹᱢᱤ ᱠᱟᱹᱢᱤ, ᱮᱱ ᱨᱮᱦᱚᱸ ᱩᱱᱤ ᱫᱚ ᱟᱭᱟᱜ ᱫᱷᱚᱨᱚᱢ ᱠᱟᱹᱢᱤ ᱠᱟᱨᱚᱱ ᱛᱮ ᱥᱮᱨᱢᱟ ᱨᱟᱡᱽ ᱫᱚ ᱛᱤᱥ ᱦᱚᱸ ᱵᱟᱭ ᱟᱨᱡᱟᱣ ᱫᱟᱲᱮᱭᱟᱜᱼᱟ᱾ ᱛᱮᱦᱮᱧ ᱡᱩᱫᱤ ᱱᱚᱣᱟ ᱫᱷᱟᱹᱨᱛᱤᱢ ᱵᱟᱹᱜᱤᱭᱟ, ᱜᱚᱡ ᱮᱱᱮᱢ, ᱥᱮᱨᱢᱟ ᱫᱩᱣᱟᱹᱨ ᱨᱮᱢ ᱪᱟᱞᱟᱣᱮᱱ ᱟᱨ ᱚᱸᱰᱮ ᱤᱥᱚᱨᱮ ᱢᱮᱛᱟᱢ ᱡᱮ, "ᱪᱮᱫᱟᱜ ᱤᱧ ᱵᱚᱞᱚ ᱦᱚᱪᱚᱣᱟᱢᱟ? ᱱᱚᱣᱟ ᱥᱮᱨᱢᱟ ᱨᱟᱡᱽ ᱨᱮ ᱪᱮᱫᱟᱜ ᱤᱧ ᱵᱚᱞᱚ ᱦᱚᱪᱚᱣᱟᱢᱟ?" ᱡᱩᱫᱤ ᱟᱢᱮᱢ ᱢᱮᱱ ᱠᱷᱟᱱ ᱡᱮ, "ᱤᱧ ᱫᱚ ᱵᱷᱟᱹᱜᱤ ᱠᱟᱹᱢᱤᱧ ᱠᱟᱹᱢᱤ ᱟᱠᱟᱫᱟ, ᱚᱱᱟᱛᱮ ᱥᱮᱨᱢᱟ ᱨᱟᱡᱽ ᱨᱮ ᱵᱚᱞᱚ ᱦᱚᱪᱚᱣᱟᱹᱧ ᱢᱮ", ᱚᱱᱟ ᱡᱟᱭᱜᱟ ᱨᱮ ᱤᱥᱚᱨ ᱟᱢᱮ ᱢᱮᱛᱟᱢᱟ, ᱟᱨ ᱪᱮᱫ ᱦᱩᱭᱩᱜᱼᱟ ᱚᱱᱟ ᱵᱟᱹᱲᱤᱡ ᱠᱟᱹᱢᱤ ᱵᱟᱵᱚᱫ ᱫᱚ? ᱛᱤᱱᱟᱹᱜ ᱵᱟᱹᱲᱤᱡ ᱠᱟᱹᱢᱤᱢ ᱠᱟᱹᱢᱤ ᱟᱠᱟᱫ, ᱚᱱᱟ ᱨᱮᱱᱟᱝ ᱫᱚ ᱪᱮᱫ ᱦᱩᱭᱩᱜᱼᱟ? ᱚᱱᱟ ᱨᱮᱱᱟᱝ ᱪᱮᱠᱟ ᱥᱟᱹᱡᱟᱹᱭ ᱫᱚ ᱵᱟᱹᱧ ᱮᱢᱟᱢᱟ? ᱟᱢ ᱯᱟᱥᱮᱡ ᱦᱩᱭ ᱫᱟᱲᱮᱭᱟᱜᱼᱟ ᱩᱱᱤᱢ ᱢᱮᱛᱟᱭᱟ, "ᱮ ᱯᱨᱚᱵᱷᱩ, ᱟᱞᱚᱢ ᱥᱟᱹᱡᱟᱹᱭᱤᱧᱟ ᱚᱱᱟ ᱵᱟᱹᱲᱤᱡ ᱠᱟᱹᱢᱤ ᱞᱟᱹᱜᱤᱫ ᱫᱚ, ᱢᱮᱱᱠᱷᱟᱱ ᱮᱠᱮᱱ ᱵᱷᱟᱹᱜᱤ ᱠᱟᱹᱢᱤ ᱛᱮᱫ ᱤᱧ ᱫᱚ ᱧᱮᱞ ᱛᱤᱧ ᱢᱮ᱾" ᱢᱮᱱᱠᱷᱟᱱ ᱞᱟᱹᱞᱟᱹᱭ ᱥᱟᱱᱟᱭᱮᱫᱤᱧ ᱠᱟᱱᱟ, ᱚᱱᱠᱟ ᱫᱚ ᱛᱤᱥ ᱦᱚᱸ ᱵᱟᱝ ᱦᱩᱭᱩᱜᱼᱟ᱾ ᱡᱩᱫᱤ ᱢᱤᱫᱴᱮᱱ ᱦᱚᱲ ᱵᱟᱹᱲᱤᱡ ᱮ ᱠᱟᱹᱢᱤ ᱟᱠᱟᱫ ᱟᱨ ᱵᱟᱹᱲᱤᱡ ᱠᱟᱹᱢᱤ ᱠᱟᱨᱚᱱ ᱛᱮ ᱦᱟᱡᱚᱛ ᱛᱮᱭ ᱪᱟᱞᱟᱣ ᱟᱠᱟᱱ ᱟᱨ ᱚᱸᱰᱮ ᱠᱚ ᱵᱤᱪᱟᱹᱨ ᱤᱫᱤ ᱠᱟᱱ, ᱡᱮᱦᱮᱞ ᱨᱮ ᱢᱮᱱᱟᱭ ᱟᱨ ᱚᱸᱰᱮ ᱠᱳᱨᱴ ᱨᱮᱠᱚ ᱵᱤᱪᱟᱹᱨ ᱤᱫᱤ ᱠᱟᱱ ᱟᱨ ᱚᱱᱟ ᱵᱤᱪᱟᱹᱨ ᱨᱮ ᱩᱱᱤ ᱡᱟᱡᱽ ᱮ ᱢᱮᱛᱟᱭ, "ᱮ ᱡᱟᱡᱽ, ᱦᱮᱸ, ᱵᱟᱹᱲᱤᱡ ᱠᱟᱹᱢᱤ ᱫᱚᱧ ᱠᱟᱹᱢᱤ ᱟᱠᱟᱫ ᱜᱮᱭᱟ, ᱢᱮᱱᱠᱷᱟᱱ ᱧᱮᱞ ᱢᱮ, ᱟᱹᱰᱤ ᱩᱛᱟᱹᱨ ᱵᱷᱟᱹᱜᱤ ᱠᱟᱹᱢᱤ ᱦᱚᱸᱧ ᱠᱟᱹᱢᱤ ᱟᱠᱟᱫᱟ᱾ ᱟᱨ ᱚᱱᱟ ᱤᱭᱟᱹᱛᱮ ᱚᱱᱟ ᱤᱧᱟᱹᱜ ᱵᱟᱹᱲᱤᱡ ᱠᱟᱹᱢᱤ ᱫᱚ ᱡᱟᱡᱽ ᱟᱞᱚᱢ ᱧᱮᱞ ᱛᱤᱧᱟᱹ, ᱤᱧᱟᱹᱜ ᱵᱷᱟᱹᱜᱤ ᱠᱟᱹᱢᱤ ᱧᱮᱞ ᱢᱮ, ᱟᱨ ᱚᱱᱟ ᱵᱷᱟᱹᱜᱤ ᱠᱟᱹᱢᱤ ᱧᱮᱞ ᱠᱟᱛᱮ ᱤᱧ ᱫᱚ ᱱᱚᱣᱟ ᱡᱮᱦᱮᱞ ᱠᱷᱚᱱ ᱩᱰᱩᱠᱤᱧ ᱢᱮ᱾ ᱛᱚᱵᱮ ᱪᱮᱠᱟ? ᱩᱱᱤ ᱡᱟᱡᱽ ᱫᱚ ᱱᱚᱣᱟᱭ ᱱᱚᱝᱠᱟᱭᱟ ᱡᱮ ᱩᱱᱤᱭᱟᱜ ᱚᱱᱟ ᱵᱟᱹᱲᱤᱡ ᱠᱟᱹᱢᱤ ᱫᱚ ᱵᱟᱭ ᱧᱮᱞ, ᱮᱠᱮᱱ ᱵᱷᱟᱹᱜᱤ ᱠᱟᱹᱢᱤᱭ ᱧᱮᱞ? ᱱᱚᱣᱟ ᱫᱚ ᱛᱤᱥ ᱦᱚᱸ ᱵᱟᱝ ᱦᱩᱭᱩᱜᱼᱟ᱾ ᱵᱟᱹᱲᱤᱡ ᱠᱟᱹᱢᱤ ᱥᱟᱶ ᱥᱟᱶᱛᱮ ᱵᱷᱟᱹᱜᱤ ᱠᱟᱹᱢᱤ ᱦᱚᱸ ᱠᱚ ᱧᱮᱞ ᱜᱮᱭᱟ᱾ ᱟᱨ ᱵᱟᱭᱵᱮᱞ ᱨᱮ ᱟᱹᱰᱤ ᱯᱩᱥᱴᱟᱹᱣ ᱛᱮ ᱢᱮᱱ ᱮᱫᱟ, ᱢᱤᱫᱴᱮᱱ ᱦᱚᱲ ᱡᱩᱫᱤ ᱡᱚᱛᱚ ᱫᱷᱚᱨᱚᱢ ᱠᱟᱹᱢᱤ ᱠᱟᱹᱢᱤ ᱟᱠᱟᱫ, ᱮᱱ ᱨᱮᱦᱚᱸ ᱡᱩᱫᱤ ᱢᱤᱫᱴᱮᱡ ᱨᱮᱭ ᱫᱩᱥᱤ ᱟᱠᱟᱱ, ᱛᱚᱵᱮ ᱚᱱᱟ ᱢᱤᱫᱴᱮᱡ ᱨᱮᱭ ᱫᱩᱥᱤ ᱟᱠᱟᱱ ᱠᱟᱨᱚᱱ ᱛᱮ ᱩᱱᱤ ᱫᱚ ᱚᱱᱟ ᱱᱚᱨᱚᱠ ᱨᱮᱱᱟᱝ ᱥᱟᱹᱡᱟᱹᱭᱮ ᱧᱟᱢᱟ᱾ ᱢᱮᱱ ᱨᱮᱱᱟᱝ ᱢᱟᱱᱮ ᱫᱚ ᱱᱚᱣᱟ ᱠᱟᱱᱟ, ᱢᱟᱱᱣᱟ ᱟᱭᱟᱜ ᱫᱷᱚᱨᱚᱢ ᱠᱟᱹᱢᱤ ᱛᱮ, ᱢᱟᱱᱣᱟ ᱟᱭᱟᱜ ᱵᱷᱟᱹᱜᱤ ᱠᱟᱹᱢᱤ ᱛᱮ ᱛᱤᱥ ᱦᱚᱸ ᱚᱱᱟ ᱥᱮᱨᱢᱟ ᱨᱟᱡᱽ ᱨᱮᱫᱚ ᱵᱟᱭ ᱵᱚᱞᱚ ᱫᱟᱲᱮᱭᱟᱜᱼᱟ᱾ ᱮᱱᱛᱮ ᱢᱤᱫᱴᱮᱡ ᱢᱟᱱᱣᱟ ᱡᱩᱫᱤ ᱟᱭᱟᱜ ᱫᱷᱚᱨᱚᱢ ᱠᱟᱹᱢᱤ ᱛᱮ ᱥᱮᱨᱢᱟ ᱨᱟᱡᱽ ᱨᱮ ᱵᱚᱞᱚ ᱫᱟᱲᱮ ᱨᱮᱱᱟᱜ ᱚᱱᱟ ᱪᱷᱟᱢᱛᱟ ᱛᱟᱦᱮᱸ ᱠᱟᱱ ᱛᱟᱭ ᱠᱷᱟᱱ ᱥᱮ ᱢᱮᱱᱟᱜ ᱛᱟᱭ ᱠᱷᱟᱱ, ᱛᱤᱥ ᱨᱮᱦᱚᱸ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱠᱟᱛᱮ ᱢᱟᱱᱣᱟ ᱠᱚ ᱞᱟᱹᱜᱤᱫ ᱫᱚ ᱚᱦᱚᱭ ᱫᱟᱲᱮ ᱞᱮᱱᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱮᱠᱮᱱ ᱱᱚᱣᱟ ᱠᱟᱨᱚᱱ ᱛᱮᱜᱮ ᱱᱚᱣᱟ ᱫᱷᱟᱹᱨᱛᱤ ᱨᱮᱭ ᱦᱮᱡ ᱮᱱᱟ, ᱢᱟᱱᱣᱟ ᱠᱚ ᱞᱟᱹᱜᱤᱫ ᱮ ᱫᱟᱲᱮᱭᱮᱱᱟ᱾ ᱮᱱᱛᱮ ᱢᱟᱱᱣᱟ ᱞᱟᱹᱜᱤᱫ ᱱᱚᱣᱟ ᱫᱚ ᱚᱥᱚᱢᱵᱷᱚᱵ ᱜᱮ ᱛᱟᱦᱮᱸ ᱠᱟᱱᱟ ᱡᱮ ᱢᱤᱫᱴᱮᱱ ᱟᱭᱟᱜ ᱠᱩᱨᱩᱢᱩᱴᱩ ᱛᱮ ᱤᱥᱚᱨᱟᱜ ᱨᱟᱡᱽ ᱨᱮ ᱵᱚᱞᱚ ᱫᱟᱲᱮᱭᱟᱜᱼᱟ᱾ ᱟᱨ ᱚᱱᱟ ᱛᱮᱜᱮ ᱤᱥᱚᱨ ᱵᱟᱵᱟ ᱪᱮᱫ ᱮ ᱪᱤᱠᱟ ᱠᱮᱫᱟ? ᱢᱟᱱᱣᱟ ᱠᱚᱨᱮᱭ ᱫᱟᱭᱟᱭᱮᱱᱟ ᱟᱨ ᱫᱟᱭᱟ ᱨᱮᱱᱟᱝ ᱢᱤᱫᱴᱮᱡ ᱫᱩᱣᱟᱹᱨ ᱮ ᱡᱷᱤᱡ ᱠᱮᱫᱟ᱾ ᱟᱨ ᱚᱱᱟ ᱫᱟᱭᱟ ᱨᱮᱱᱟᱝ ᱫᱩᱣᱟᱹᱨ ᱫᱚ ᱠᱟᱱᱟ ᱯᱨᱚᱵᱷᱩ ᱡᱤᱥᱩ ᱢᱟᱹᱥᱤᱭᱟᱜ ᱚᱱᱟ ᱫᱟᱲᱮ᱾ ᱟᱨ ᱚᱱᱟ ᱛᱮᱜᱮ ᱯᱨᱚᱵᱷᱩ ᱡᱤᱥᱩ ᱢᱟᱹᱥᱤ ᱱᱚᱣᱟᱭ ᱢᱮᱱ ᱞᱮᱫᱟ ᱡᱮ, "ᱫᱩᱣᱟᱹᱨ ᱫᱚᱧ ᱤᱧ ᱠᱟᱱᱟ, ᱫᱩᱣᱟᱹᱨ ᱫᱚᱧ ᱤᱧ ᱠᱟᱱᱟ᱾" ᱟᱨ ᱯᱨᱚᱵᱷᱩ ᱡᱤᱥᱩ ᱢᱟᱹᱥᱤ ᱱᱚᱣᱟ ᱦᱚᱸᱭ ᱢᱮᱱᱫᱟ, "ᱦᱚᱨ ᱛᱮᱫ, ᱥᱟᱹᱨᱤᱭᱟᱜ ᱛᱮᱫ ᱟᱨ ᱡᱤᱭᱚᱱ ᱫᱚᱧ ᱤᱧ ᱠᱟᱱᱟ᱾ ᱢᱟᱨᱜᱽ, ᱥᱚᱛᱭᱚ ᱟᱨ ᱡᱤᱵᱚᱱ ᱢᱮᱸ ᱦᱩᱸ᱾ ᱚᱠᱚᱭ ᱦᱚᱸ ᱤᱧ ᱵᱮᱜᱚᱨ ᱛᱮᱫᱚ ᱵᱟᱵᱟ ᱴᱷᱮᱱ ᱵᱟᱠᱚ ᱥᱮᱴᱮᱨ ᱫᱟᱲᱮᱭᱟᱜᱼᱟ, ᱥᱮ ᱚᱠᱚᱭ ᱦᱚᱸ ᱤᱧ ᱵᱮᱜᱚᱨ ᱛᱮ ᱚᱱᱟ ᱥᱮᱨᱢᱟ ᱨᱟᱡᱽ ᱨᱮᱫᱚ ᱵᱟᱠᱚ ᱵᱚᱞᱚ ᱫᱟᱲᱮᱭᱟᱜᱼᱟ᱾" ᱯᱨᱚᱵᱷᱩ ᱡᱤᱥᱩ ᱢᱟᱹᱥᱤ ᱠᱟᱱ ᱜᱮᱭᱟᱭ ᱚᱱᱟ ᱦᱚᱨ, ᱡᱤᱥᱩ ᱢᱟᱹᱥᱤ ᱠᱟᱱ ᱜᱮᱭᱟᱭ ᱚᱱᱟ ᱫᱩᱣᱟᱹᱨ, ᱡᱤᱥᱩ ᱢᱟᱹᱥᱤ ᱠᱟᱱ ᱜᱮᱭᱟᱭ ᱚᱱᱟ ᱫᱟᱲᱮ, ᱚᱠᱟ ᱫᱟᱲᱮ ᱫᱚ ᱢᱟᱱᱣᱟ ᱠᱚ ᱞᱟᱹᱜᱤᱫ ᱫᱟᱲᱮ ᱟᱠᱟᱱ ᱛᱮ ᱢᱟᱱᱣᱟ ᱠᱚ ᱡᱮᱢᱚᱱ ᱥᱮᱨᱢᱟ ᱨᱟᱡᱽ ᱨᱮᱠᱚ ᱵᱚᱞᱚ ᱫᱟᱲᱮᱭᱟᱜ᱾ ᱟᱨ ᱢᱤᱫᱴᱮᱱ ᱦᱚᱲ ᱡᱩᱫᱤ ᱥᱮᱨᱢᱟ ᱨᱟᱡᱽ ᱨᱮᱭ ᱵᱚᱞᱚᱭᱮᱱ, ᱩᱱᱤ ᱫᱚ ᱟᱹᱰᱤ ᱛᱮᱫ ᱟᱹᱰᱤ ᱵᱷᱟᱹᱜᱟᱱ ᱦᱚᱲ ᱠᱟᱱᱟᱭ᱾ ᱱᱚᱣᱟ ᱤᱭᱟᱹ ᱛᱮᱜᱮ ᱮᱱᱛᱮ ᱵᱷᱟᱹᱜᱟᱱ ᱦᱚᱲ ᱠᱟᱱᱟᱭ, ᱮᱱᱛᱮ ᱩᱱᱤ ᱫᱚ ᱡᱚᱛᱚ ᱢᱩᱥᱠᱤᱞᱟᱜ ᱠᱷᱚᱱ ᱯᱟᱨᱚᱢ ᱠᱟᱛᱮ ᱩᱱᱤ ᱫᱚ ᱨᱟᱹᱥᱠᱟᱹᱣᱟᱱᱟᱜ ᱨᱟᱡᱽ ᱨᱮ ᱵᱚᱞᱚ ᱟᱠᱟᱱᱟ᱾ ᱩᱱᱤ ᱫᱚ ᱜᱩᱡᱩᱜ ᱠᱷᱚᱱ ᱯᱟᱨᱚᱢ ᱠᱟᱛᱮ ᱡᱤᱭᱚᱱ ᱨᱮ ᱵᱚᱞᱚ ᱟᱠᱟᱱᱟ᱾ ᱟᱨ ᱚᱱᱟ ᱤᱥᱚᱨᱟᱜ ᱨᱟᱡᱽ ᱨᱮᱫᱚ ᱨᱟᱜ, ᱢᱮᱫ ᱫᱟᱜ, ᱜᱩᱡᱩᱜ, ᱵᱟᱹᱲᱤᱡᱟᱜ ᱪᱮᱫ ᱜᱮ ᱵᱟᱹᱱᱩᱜᱼᱟ᱾ ᱚᱸᱰᱮ ᱫᱚ ᱥᱩᱞᱩᱠ ᱟᱨ ᱥᱩᱞᱩᱠ ᱜᱮ ᱢᱮᱱᱟᱜᱼᱟ᱾ ᱟᱨ ᱚᱱᱟ ᱤᱥᱚᱨᱟᱜ ᱨᱟᱡᱽ ᱨᱮ ᱡᱩᱫᱤ ᱢᱤᱫᱴᱮᱡ ᱦᱚᱲ ᱨᱮ ᱵᱚᱞᱚ ᱟᱠᱟᱱ, ᱚᱱᱟ ᱫᱚ ᱡᱚᱛᱚ ᱠᱷᱚᱱ ᱢᱤᱫᱴᱮᱡ ᱵᱷᱟᱹᱜᱟᱱ ᱠᱟᱛᱷᱟ ᱠᱟᱱᱟ᱾ ᱟᱢ ᱴᱷᱮᱡ ᱡᱩᱫᱤ ᱛᱮᱦᱮᱧ ᱟᱨᱟᱵᱚᱸ ᱠᱷᱟᱨᱟᱵᱚᱸ ᱯᱚᱭᱥᱟ ᱢᱮᱱᱟᱜ, ᱟᱢ ᱴᱷᱮᱡ ᱡᱩᱫᱤ ᱱᱚᱣᱟ ᱫᱷᱟᱹᱨᱛᱤ ᱨᱮᱱᱟᱜ ᱡᱚᱛᱚ ᱥᱩᱠ ᱥᱩᱵᱤᱫᱷᱟ ᱢᱮᱱᱟᱜ, ᱟᱢ ᱴᱷᱮᱡ ᱱᱤᱛᱚᱜ ᱱᱚᱣᱟ ᱫᱷᱟᱹᱨᱛᱤ ᱨᱮᱱᱟᱜ ᱛᱤᱱᱟᱹᱜ ᱫᱷᱚᱱ ᱥᱚᱢᱯᱚᱛᱛᱤ ᱡᱩᱫᱤ ᱟᱢ ᱴᱷᱮᱡ ᱢᱮᱱᱟᱜ, ᱫᱷᱚᱱ ᱥᱚᱢᱯᱚᱛᱛᱤ ᱟᱢ ᱴᱷᱮᱡ ᱡᱩᱫᱤ ᱱᱚᱣᱟ ᱫᱷᱟᱹᱨᱛᱤ ᱨᱮᱭᱟᱜ ᱡᱚᱛᱚ ᱫᱷᱚᱱ ᱥᱚᱢᱯᱚᱛᱛᱤ ᱡᱩᱫᱤ ᱟᱢ ᱴᱷᱮᱡ ᱢᱮᱱᱟᱜ, ᱢᱮᱱᱠᱷᱟᱱ ᱟᱢ ᱱᱚᱣᱟ ᱫᱷᱟᱹᱨᱛᱤ ᱠᱷᱚᱱ ᱪᱟᱞᱟᱣ ᱠᱟᱛᱮ, ᱱᱚᱣᱟ ᱫᱷᱟᱹᱨᱛᱤ ᱠᱷᱚᱱ ᱜᱚᱡ ᱠᱟᱛᱮ, ᱟᱢ ᱫᱚ ᱚᱱᱟ ᱡᱟᱭᱡᱩᱜᱽ ᱡᱤᱭᱚᱱ ᱵᱟᱢ ᱦᱟᱢᱮᱴ ᱫᱟᱲᱮᱭᱟᱜ ᱠᱟᱱᱟ᱾ ᱚᱱᱟ ᱡᱟᱭᱜᱟ ᱨᱮ ᱟᱢ ᱫᱚ ᱚᱱᱟ ᱡᱟᱭᱡᱩᱜᱽ ᱢᱚᱨᱚᱱ ᱥᱮ ᱚᱱᱟ ᱱᱚᱨᱚᱠ ᱥᱮᱸᱜᱮᱞ ᱨᱮ ᱡᱩᱫᱤᱢ ᱪᱟᱞᱟᱜ ᱠᱟᱱ ᱠᱷᱟᱡ, ᱱᱚᱣᱟ ᱫᱷᱟᱹᱨᱛᱤ ᱨᱮᱭᱟᱜ ᱫᱷᱚᱱ, ᱱᱚᱣᱟ ᱫᱷᱟᱹᱨᱛᱤ ᱨᱮᱭᱟᱜ ᱱᱮᱢ ᱯᱷᱮᱢ, ᱱᱚᱣᱟ ᱫᱷᱟᱹᱨᱛᱤ ᱨᱮᱭᱟᱜ ᱡᱚᱛᱚ ᱛᱤᱱᱟᱹᱜ ᱮᱢ ᱦᱟᱢᱮᱴ ᱟᱠᱟᱫ, ᱚᱱᱟ ᱫᱚ ᱪᱮᱫ ᱠᱟᱹᱢᱤ ᱨᱮ ᱞᱟᱜᱟᱜᱼᱟ? ᱪᱮᱫ ᱦᱚᱸ ᱠᱟᱹᱢᱤ ᱨᱮ ᱵᱟᱝ ᱞᱟᱜᱟᱜᱼᱟ᱾ ᱛᱮᱦᱮᱧ ᱱᱚᱣᱟ ᱫᱷᱟᱹᱨᱛᱤ ᱨᱮ 50 ᱵᱚᱪᱷᱚᱨ, 60 ᱵᱚᱪᱷᱚᱨ, 80 ᱵᱚᱪᱷᱚᱨ ᱟᱢ ᱢᱤᱫᱴᱮᱡ ᱟᱹᱰᱤ ᱛᱮ ᱟᱹᱰᱤ ᱥᱩᱞᱩᱠ ᱨᱮᱢ ᱛᱟᱦᱮᱸᱭᱮᱱᱟ, ᱟᱨ ᱚᱱᱟ ᱛᱟᱭᱚᱢ ᱟᱢ ᱫᱚ ᱚᱱᱟ ᱡᱟᱭᱡᱩᱜᱽ ᱢᱚᱨᱚᱱ ᱨᱮᱢ ᱪᱟᱞᱟᱣᱮᱱ ᱠᱷᱟᱡ ᱪᱮᱫ ᱯᱷᱟᱭᱫᱟ ᱦᱩᱭᱩᱜᱼᱟ? ᱚᱱᱟ ᱠᱷᱚᱡ ᱢᱟ ᱵᱚᱨᱚᱝ ᱵᱟᱛᱨᱟᱜ ᱡᱮ ᱱᱚᱣᱟ ᱫᱷᱟᱹᱨᱛᱤ ᱨᱮ ᱚᱨᱚᱱᱴᱚ ᱠᱚᱥᱴᱚ ᱠᱟᱛᱮᱢ ᱛᱟᱦᱮᱸ ᱟᱠᱟᱱ, ᱨᱮᱸᱜᱮᱡ ᱛᱮᱛᱟᱝ ᱨᱮᱢ ᱛᱟᱦᱮᱸ ᱟᱠᱟᱱ, ᱟᱨ ᱤᱱᱟᱹ ᱛᱟᱭᱚᱢ ᱡᱟᱭᱡᱩᱜᱽ ᱫᱷᱟᱹᱵᱤᱡ ᱟᱢ ᱚᱱᱟ ᱥᱮᱨᱢᱟ ᱨᱟᱡᱽ ᱨᱮᱢ ᱵᱚᱞᱚᱜ ᱠᱟᱱ, ᱚᱱᱟ ᱜᱮ ᱵᱚᱨᱚᱝ ᱡᱚᱛᱚ ᱠᱷᱚᱡ ᱵᱷᱟᱹᱜᱟᱱ ᱡᱤᱱᱤᱥ ᱫᱚ ᱦᱩᱭᱩᱜᱼᱟ᱾ ᱱᱚᱣᱟ ᱫᱷᱟᱹᱨᱛᱤ ᱨᱮ 60 ᱵᱚᱪᱷᱚᱨ, 70 ᱵᱚᱪᱷᱚᱨ, 80 ᱵᱚᱪᱷᱚᱨ ᱠᱚᱥᱴᱚ ᱠᱟᱛᱮᱢ ᱡᱤᱣᱮᱫ ᱮᱱ, ᱢᱮᱱᱠᱷᱟᱱ ᱟᱢᱟᱜ ᱚᱱᱚᱱᱛ ᱡᱤᱵᱚᱱ, ᱡᱟᱭᱡᱩᱜᱽ ᱡᱤᱭᱚᱱ ᱫᱚ ᱚᱱᱟ ᱥᱩᱞᱩᱠ ᱨᱮᱢ ᱵᱤᱛᱟᱹᱣ, ᱚᱱᱟ ᱜᱮ ᱡᱚᱛᱚ ᱠᱷᱚᱱ ᱵᱷᱟᱹᱜᱟᱱᱟᱜ ᱠᱟᱛᱷᱟ ᱫᱚ ᱦᱩᱭᱩᱜᱼᱟ᱾ ᱚᱱᱟ ᱛᱮᱜᱮ ᱯᱟᱥᱮᱡ ᱯᱨᱚᱵᱷᱩ ᱡᱤᱥᱩ ᱢᱟᱹᱥᱤ ᱱᱚᱣᱟ ᱠᱟᱛᱷᱟᱭ ᱢᱮᱱ ᱞᱮᱫᱟ, ᱵᱟᱨᱭᱟ ᱛᱤ ᱟᱱᱛᱮ ᱱᱚᱨᱚᱠ ᱨᱮ ᱪᱟᱞᱟᱜ ᱠᱷᱚᱱ ᱫᱚ ᱵᱟᱛᱨᱟᱜᱼᱟ, ᱡᱮᱢᱚᱱ ᱴᱷᱩᱱᱴᱟᱹ ᱢᱤᱫᱴᱮᱱ ᱛᱤ ᱟᱛᱮ ᱥᱮᱨᱢᱟ ᱨᱟᱡᱽ ᱨᱮᱢ ᱵᱚᱞᱚᱜ᱾ ᱵᱟᱨᱭᱟ ᱢᱮᱫ ᱟᱱᱛᱮ ᱚᱱᱟ ᱱᱚᱨᱚᱠ ᱥᱮᱸᱜᱮᱞ ᱨᱮ ᱪᱟᱞᱟᱜ ᱠᱷᱚᱱ ᱵᱟᱛᱨᱟᱜᱼᱟ, ᱢᱤᱫᱴᱮᱡ ᱢᱮᱫ ᱟᱱᱛᱮ ᱥᱮᱨᱢᱟ ᱨᱟᱡᱽ ᱨᱮ ᱵᱚᱞᱚᱜ᱾ ᱠᱟᱨᱳᱲᱯᱚᱛᱤ ᱵᱮᱱᱟᱣ ᱠᱟᱛᱮ ᱱᱚᱨᱚᱠ ᱨᱮ ᱪᱟᱞᱟᱜ ᱠᱷᱚᱡ ᱵᱟᱛᱨᱟᱣ ᱫᱚ ᱱᱚᱣᱟ ᱦᱩᱭᱩᱜᱼᱟ, ᱠᱟᱝᱜᱟᱞ ᱵᱮᱱᱟᱣ ᱠᱟᱛᱮ ᱥᱮᱨᱢᱟ ᱨᱟᱡᱽ ᱨᱮ ᱡᱮᱢᱚᱱᱮᱢ ᱵᱚᱞᱚᱜ᱾ ᱦᱟᱞᱟᱝᱠᱤ ᱱᱚᱣᱟ ᱫᱚ ᱵᱟᱹᱧ ᱢᱮᱱ ᱮᱫᱟ ᱡᱮ ᱱᱚᱰᱮ ᱨᱮᱸᱜᱮᱡ ᱜᱮ ᱵᱚᱱ ᱛᱟᱦᱮᱱ, ᱫᱩᱠ ᱟᱨ ᱠᱚᱥᱴᱚ ᱨᱮᱵᱚᱱ ᱛᱟᱦᱮᱱ, ᱵᱟᱝ, ᱤᱥᱚᱨᱟᱜ ᱥᱟᱱᱟ ᱚᱱᱟ ᱦᱚᱸ ᱵᱟᱝ ᱠᱟᱱᱟ᱾ ᱤᱥᱚᱨᱟᱜ ᱥᱟᱱᱟ ᱱᱚᱣᱟ ᱦᱚᱸ ᱠᱟᱱᱟ, ᱛᱤᱱᱟᱹᱜ ᱡᱟᱹᱨᱩᱲᱟᱜ ᱟᱵᱚᱣᱟᱜ ᱯᱟᱲᱟᱜ, ᱚᱱᱟ ᱡᱚᱛᱚ ᱡᱟᱹᱨᱩᱲᱟᱜ ᱫᱚ ᱤᱥᱚᱨᱮ ᱮᱢᱟ ᱵᱚᱱᱟ᱾ ᱱᱚᱣᱟ ᱫᱷᱟᱹᱨᱛᱤ ᱨᱮᱦᱚᱸ ᱥᱩᱞᱩᱠᱮ ᱮᱢᱟ ᱵᱚᱱᱟ, ᱱᱚᱣᱟ ᱫᱷᱟᱹᱨᱛᱤ ᱨᱮᱦᱚᱸ ᱢᱤᱫᱴᱮᱡ ᱢᱚᱡᱽ ᱡᱤᱵᱚᱱ ᱠᱷᱮᱢᱟᱣ ᱨᱮᱱᱟᱜ ᱮ ᱜᱚᱲᱚ ᱟᱵᱚᱱᱟ᱾ ᱢᱮᱱᱠᱷᱟᱱ ᱮᱠᱮᱱ ᱱᱚᱣᱟ ᱫᱷᱟᱹᱨᱛᱤ ᱨᱮ ᱟᱵᱚ ᱥᱚᱸᱜᱮ ᱮ ᱛᱟᱦᱮᱱ, ᱱᱚᱣᱟ ᱫᱷᱟᱹᱨᱛᱤ ᱨᱮ ᱮᱠᱮᱱ ᱟᱵᱚᱭ ᱜᱚᱲᱚ ᱟᱵᱚᱱ, ᱤᱱᱟᱹ ᱠᱟᱛᱷᱟ ᱫᱚ ᱵᱟᱝ ᱠᱟᱱᱟ᱾ ᱤᱥᱚᱨᱟᱜ ᱥᱟᱱᱟ ᱫᱚ ᱱᱚᱣᱟ ᱦᱚᱸ ᱠᱟᱱᱟ, ᱡᱮᱢᱚᱱ ᱡᱚᱛᱚ ᱢᱟᱱᱣᱟ ᱠᱚ ᱚᱱᱟ ᱡᱟᱭᱡᱩᱜᱽ ᱡᱤᱭᱚᱱ ᱨᱮᱠᱚ ᱵᱚᱞᱚᱜ᱾ ᱟᱨ ᱱᱚᱣᱟ ᱫᱷᱟᱹᱨᱛᱤ ᱨᱮᱭᱟᱜ ᱡᱚᱛᱚ ᱫᱷᱚᱱ ᱥᱚᱢᱯᱚᱛᱤ, ᱱᱚᱣᱟ ᱫᱷᱟᱹᱨᱛᱤ ᱨᱮᱭᱟᱜ ᱡᱚᱛᱚ ᱦᱩᱫᱟᱹ ᱠᱚ, ᱚᱱᱟ ᱠᱚ ᱥᱚᱸᱜᱮ ᱡᱩᱫᱤ ᱵᱚᱱ ᱛᱩᱞᱱᱟ ᱞᱮᱠᱷᱟᱡ, ᱢᱤᱫᱴᱮᱱ ᱦᱚᱲ ᱥᱮᱨᱢᱟ ᱨᱟᱡᱽ ᱨᱮ ᱵᱚᱞᱚᱜ ᱠᱟᱱ, ᱚᱱᱟ ᱫᱚ ᱡᱚᱛᱚ ᱠᱷᱚᱱ ᱵᱷᱟᱹᱜᱽ ᱟᱱᱟᱜ ᱡᱤᱱᱤᱥ ᱠᱟᱱᱟ᱾ ᱟᱨ ᱚᱱᱟ ᱛᱮᱜᱮ ᱱᱩᱭ ᱦᱚᱲ ᱫᱚ, ᱱᱩᱭ ᱯᱨᱚᱵᱷᱩ ᱡᱤᱥᱩ ᱢᱟᱹᱥᱤ ᱪᱮᱫ ᱮ ᱢᱮᱛᱟ ᱫᱮᱭᱟ? ᱵᱷᱟᱹᱜᱟᱱ ᱜᱮᱭᱟᱭ ᱩᱱᱤ ᱦᱚᱲ ᱫᱚ, ᱡᱟᱦᱟᱸᱭ ᱫᱚ ᱤᱥᱚᱨᱟᱜ ᱨᱟᱡᱽ ᱨᱮ ᱡᱚᱡᱚᱢᱮ ᱫᱩᱲᱩᱵ ᱟᱠᱟᱱ᱾ ᱛᱮᱦᱮᱧ ᱥᱟᱣᱟᱞ ᱱᱚᱣᱟ ᱨᱟᱠᱟᱵ ᱠᱟᱱᱟ, ᱟᱢ ᱪᱮᱠᱟ ᱤᱥᱚᱨᱟᱜ ᱨᱟᱡᱽ ᱨᱮ ᱵᱚᱞᱚ ᱠᱟᱛᱮ ᱤᱥᱚᱨᱟᱜ ᱨᱟᱡᱽ ᱨᱮ ᱫᱩᱲᱩᱵ ᱨᱮᱱ ᱦᱚᱠᱫᱟᱨᱮᱢ ᱦᱩᱭ ᱟᱠᱟᱱᱟ ᱥᱮ ᱵᱟᱢ ᱦᱩᱭ ᱟᱠᱟᱱᱟ? ᱡᱩᱫᱤ ᱵᱟᱢ ᱦᱩᱭ ᱟᱠᱟᱱ, ᱦᱩᱭ ᱫᱟᱲᱮᱭᱟᱜᱼᱟ ᱱᱚᱣᱟ ᱫᱷᱟᱹᱨᱛᱤ ᱨᱮᱱ ᱦᱚᱲ ᱟᱢ ᱵᱷᱟᱹᱜᱟᱱ ᱦᱚᱲ ᱠᱚ ᱢᱮᱛᱟᱢ ᱠᱟᱱᱟ, ᱢᱮᱱᱠᱷᱟᱱ ᱩᱱᱤ ᱦᱚᱲ ᱠᱷᱚᱱ ᱫᱚ ᱠᱚᱢ ᱵᱷᱟᱹᱜᱟᱱ ᱜᱮᱭᱟᱢ, ᱡᱟᱦᱟᱸᱭ ᱫᱚ ᱥᱮᱨᱢᱟ ᱨᱟᱡᱽ ᱨᱮᱭᱟᱜ ᱮᱠᱛᱤᱭᱟᱹᱨᱤᱭ ᱧᱟᱢ ᱟᱠᱟᱱ᱾ ᱛᱮᱦᱮᱧ ᱦᱩᱭ ᱫᱟᱲᱮᱭᱟᱜᱼᱟ ᱱᱚᱣᱟ ᱫᱷᱟᱹᱨᱛᱤ ᱨᱮᱱ ᱦᱚᱲ ᱟᱢ ᱠᱚ ᱢᱮᱛᱟᱢ ᱠᱟᱱᱟ, ᱟᱹᱰᱤ ᱵᱷᱟᱹᱜᱟᱱ ᱦᱚᱲ ᱠᱟᱱᱟᱢ, ᱱᱚᱣᱟ ᱫᱷᱟᱹᱨᱛᱤ ᱨᱮ ᱟᱢᱟᱜ ᱫᱷᱚᱱ ᱥᱚᱢᱯᱚᱛᱤ ᱢᱮᱱᱟᱜᱼᱟ, ᱱᱚᱣᱟ ᱫᱷᱟᱹᱨᱛᱤ ᱨᱮ ᱟᱢᱟᱜ ᱧᱩᱛᱩᱢ ᱢᱮᱱᱟᱜᱼᱟ, ᱱᱚᱣᱟ ᱫᱷᱟᱹᱨᱛᱤ ᱨᱮ ᱟᱢ ᱞᱟᱹᱴᱩ ᱞᱟᱹᱴᱩ ᱦᱚᱲ ᱠᱚ ᱥᱚᱸᱜᱮᱢ ᱫᱩᱲᱩᱵ ᱛᱤᱸᱜᱩ ᱠᱟᱱᱟ, ᱛᱤᱱᱟᱹᱜ ᱵᱷᱟᱹᱜᱟᱱ ᱦᱚᱲ ᱠᱟᱱᱟᱢ᱾ ᱢᱮᱱᱠᱷᱟᱱ ᱮᱱ ᱨᱮᱦᱚᱸ ᱩᱱᱤ ᱦᱚᱲ ᱠᱷᱚᱱ ᱫᱚ ᱠᱚᱢ ᱵᱷᱟᱹᱜᱟᱱ ᱜᱮᱭᱟᱢ, ᱡᱟᱦᱟᱸᱭ ᱫᱚ ᱥᱮᱨᱢᱟ ᱨᱟᱡᱽ ᱨᱮ ᱵᱚᱞᱚᱜ ᱨᱮᱭᱟᱜ ᱮᱠᱛᱤᱭᱟᱹᱨᱤ ᱧᱟᱢ ᱟᱠᱟᱫ᱾ ᱛᱚᱵᱮ ᱛᱮᱦᱮᱧ ᱥᱟᱣᱟᱞ ᱱᱚᱣᱟ ᱨᱟᱠᱟᱵ ᱠᱟᱱᱟ ᱡᱮ ᱪᱤᱠᱟ ᱟᱢ ᱚᱱᱟ ᱥᱮᱨᱢᱟ ᱨᱟᱡᱽ ᱨᱮ ᱵᱚᱞᱚᱜ ᱨᱮᱭᱟᱜ ᱮᱠᱛᱤᱭᱟᱹᱨᱤᱢ ᱧᱟᱢ ᱟᱠᱟᱫᱟ? ᱡᱩᱫᱤᱢ ᱧᱟᱢ ᱟᱠᱟᱫ ᱠᱷᱟᱱ ᱫᱚ ᱥᱟᱹᱨᱤᱜᱮᱢ ᱵᱷᱟᱹᱜᱟᱱ ᱜᱮᱭᱟ᱾ ᱱᱚᱣᱟ ᱫᱷᱟᱹᱨᱛᱤ ᱨᱮᱢ ᱵᱷᱟᱹᱜᱟᱱ ᱜᱮ, ᱟᱹᱰᱤ ᱢᱚᱡᱽ, ᱢᱮᱱᱠᱷᱟᱱ ᱚᱱᱟ ᱥᱟᱶ ᱥᱟᱶᱛᱮ ᱥᱮᱨᱢᱟ ᱨᱟᱡᱽ ᱨᱮᱢ ᱵᱚᱞᱚᱜ ᱠᱟᱱ ᱠᱟᱨᱚᱱ ᱛᱮ ᱟᱢ ᱫᱚ ᱟᱨᱦᱚᱸ ᱵᱟᱹᱲᱛᱤ ᱜᱮ ᱵᱷᱟᱹᱜᱟᱱ ᱦᱚᱲ ᱠᱟᱱᱟᱢ᱾ ᱛᱮᱦᱮᱧ ᱡᱩᱫᱤ ᱥᱮᱨᱢᱟ ᱨᱟᱡᱽ ᱨᱮ ᱵᱚᱞᱚᱜ ᱨᱮᱭᱟᱜ ᱮᱠᱛᱤᱭᱟᱹᱨᱤ ᱱᱤᱛ ᱫᱷᱟᱹᱵᱤᱡ ᱵᱟᱹᱱᱩᱜ ᱛᱟᱢ, ᱛᱚᱵᱮ ᱮᱠᱮᱱ ᱱᱚᱣᱟ ᱠᱟᱨᱚᱱ ᱛᱮᱜᱮ ᱮᱱᱛᱮ ᱟᱢ ᱫᱚ ᱚᱱᱟ ᱡᱤᱥᱩ ᱢᱟᱹᱥᱤᱭᱟᱜ ᱫᱟᱲᱮ ᱨᱮ ᱵᱟᱢ ᱯᱟᱹᱛᱭᱟᱹᱣ ᱠᱟᱱ᱾ ᱢᱤᱫᱴᱮᱡ ᱢᱟᱱᱣᱟ ᱮᱠᱮᱱ ᱡᱤᱥᱩ ᱢᱟᱹᱥᱤᱭᱟᱜ ᱚᱱᱟ ᱫᱟᱲᱮ ᱨᱮ ᱯᱟᱹᱛᱭᱟᱹᱣ ᱠᱟᱨᱚᱱ ᱛᱮᱜᱮ ᱚᱱᱟ ᱥᱮᱨᱢᱟ ᱨᱟᱡᱽ ᱨᱮᱫᱚᱭ ᱵᱚᱞᱚ ᱫᱟᱲᱮᱭᱟᱜᱼᱟ᱾ ᱵᱟᱭᱵᱮᱞᱮ ᱢᱮᱱ ᱮᱫᱟ, ᱮᱱᱛᱮ ᱤᱥᱚᱨ ᱫᱚ ᱫᱷᱟᱹᱨᱛᱤ ᱨᱮᱱ ᱠᱚ ᱱᱚᱝᱠᱟᱭ ᱫᱩᱞᱟᱹᱲ ᱠᱮᱫ ᱠᱚᱣᱟ, ᱩᱱᱤ ᱫᱚ ᱟᱡ ᱨᱮᱱ ᱮᱥᱠᱟᱨ ᱡᱟᱱᱟᱢ ᱦᱚᱯᱚᱱ ᱜᱮᱭᱮ ᱫᱟᱱ ᱠᱮᱫᱮᱭᱟ, ᱚᱱᱮ ᱩᱱᱤᱨᱮ ᱯᱟᱹᱛᱭᱟᱹᱜ ᱢᱤᱫ ᱜᱮ ᱢᱤᱫ ᱦᱚᱲ ᱟᱞᱚ ᱠᱚ ᱱᱚᱥᱴᱚᱜ, ᱵᱤᱪᱠᱚᱢ ᱡᱟᱭᱡᱩᱜᱽ ᱡᱤᱭᱚᱱ ᱛᱟᱦᱮᱱ ᱛᱟᱠᱚ᱾ ᱮᱠᱮᱱ ᱡᱤᱥᱩ ᱢᱟᱹᱥᱤ ᱨᱮ ᱯᱟᱹᱛᱭᱟᱹᱜ ᱢᱮ, ᱮᱠᱮᱱ ᱡᱤᱥᱩ ᱢᱟᱹᱥᱤᱭᱟᱜ ᱚᱱᱟ ᱫᱟᱲᱮ ᱨᱮ ᱯᱟᱹᱛᱭᱟᱹᱜ ᱢᱮ, ᱟᱨ ᱟᱢ ᱫᱚ ᱚᱱᱟ ᱡᱟᱭᱡᱩᱜᱽ ᱡᱤᱭᱚᱱᱮᱢ ᱦᱟᱢᱮᱴ ᱫᱟᱲᱮᱭᱟᱜᱼᱟ᱾ ᱮᱠᱮᱱ ᱱᱤᱱᱟᱹᱜ ᱯᱟᱹᱛᱭᱟᱹᱜ ᱢᱮ ᱡᱮ ᱤᱧ ᱫᱚᱧ ᱠᱟᱹᱭᱟᱱ ᱢᱟᱱᱣᱟ ᱠᱟᱱᱟ ᱟᱨ ᱤᱧ ᱞᱟᱹᱜᱤᱫ ᱫᱟᱲᱮ ᱨᱮᱱᱟᱝ ᱡᱟᱹᱨᱩᱲ ᱢᱮᱱᱟᱜᱼᱟ, ᱡᱮᱢᱚᱱ ᱤᱧᱤᱧ ᱫᱷᱚᱨᱚᱢ ᱚᱪᱚᱜ, ᱟᱨ ᱚᱱᱟ ᱫᱟᱲᱮ ᱫᱚ ᱯᱨᱚᱵᱷᱩ ᱡᱤᱥᱩ ᱢᱟᱹᱥᱤ ᱮᱢ ᱟᱠᱟᱫᱟ᱾ ᱡᱤᱥᱩ ᱢᱟᱹᱥᱤᱭᱟᱜ ᱫᱟᱲᱮ ᱨᱮᱧ ᱯᱟᱹᱛᱭᱟᱹᱜ ᱠᱟᱱᱟ, ᱡᱤᱥᱩ ᱢᱟᱹᱥᱤ ᱨᱮᱧ ᱯᱟᱹᱛᱭᱟᱹᱜ ᱠᱟᱱᱟ, ᱟᱨ ᱮᱠᱮᱱ ᱡᱤᱥᱩ ᱢᱟᱹᱥᱤ ᱨᱮᱢ ᱯᱟᱹᱛᱭᱟᱹᱣᱮᱱ, ᱚᱱᱟ ᱛᱮᱜᱮ ᱤᱥᱥᱚᱨ ᱫᱚ ᱟᱢ, ᱟᱢᱟᱜ ᱠᱟᱹᱭ ᱡᱤᱥᱩ ᱢᱟᱹᱥᱤ ᱨᱮ ᱞᱟᱫᱮ ᱠᱟᱛᱮ ᱩᱱᱤᱭᱟᱜ ᱫᱷᱚᱨᱚᱢ ᱟᱢᱮ ᱪᱟᱞ ᱟᱢᱟ ᱟᱨ ᱚᱱᱟ ᱡᱟᱭᱡᱩᱜᱽ ᱡᱤᱭᱚᱱ ᱨᱮ ᱵᱚᱞᱚ ᱨᱮᱱᱟᱜ ᱮᱠᱛᱤᱭᱟᱹᱨᱮ ᱮᱢᱟᱢᱟ᱾ ᱟᱫᱚ ᱟᱢ ᱡᱩᱫᱤ ᱛᱤᱦᱤᱧ ᱡᱤᱥᱩ ᱢᱟᱹᱥᱤ ᱱᱤᱛ ᱫᱷᱟᱹᱵᱤᱡ ᱵᱟᱢ ᱟᱸᱜᱚᱪ ᱟᱠᱟᱫᱮ, ᱛᱚᱵᱮ ᱱᱚᱣᱟ ᱥᱚᱢᱚᱭ ᱠᱟᱱᱟ ᱡᱮ ᱟᱢ ᱯᱨᱚᱵᱷᱩ ᱡᱤᱥᱩ ᱢᱟᱹᱥᱤᱢ ᱟᱸᱜᱚᱪᱮ᱾ ᱩᱱᱤ ᱱᱚᱣᱟ ᱢᱮᱱ ᱠᱟᱛᱮᱢ ᱟᱸᱜᱚᱪᱮ ᱡᱮ, "ᱯᱨᱚᱵᱷᱩ ᱡᱤᱥᱩ ᱢᱟᱹᱥᱤ, ᱟᱢ ᱫᱚ ᱤᱧᱟᱹᱜ ᱠᱟᱹᱭ ᱨᱮᱱᱟᱝ ᱫᱟᱲᱮᱢ ᱮᱢ ᱟᱠᱟᱫᱟ᱾ ᱮ ᱯᱨᱚᱵᱷᱩ ᱡᱤᱥᱩ ᱢᱟᱹᱥᱤ, ᱤᱧ ᱟᱢ ᱨᱮᱧ ᱯᱟᱹᱛᱭᱟᱹᱜ ᱠᱟᱱᱟ, ᱟᱢᱟᱜ ᱫᱟᱲᱮ ᱨᱮᱧ ᱯᱟᱹᱛᱭᱟᱹᱜ ᱠᱟᱱᱟ, ᱤᱧ ᱫᱚᱧ ᱠᱟᱹᱭᱟᱱ ᱢᱟᱱᱣᱟ ᱠᱟᱱᱟ᱾ ᱫᱮᱱ ᱟᱢᱟᱜ ᱫᱷᱚᱨᱚᱢ ᱪᱟᱞᱟᱹᱧ ᱢᱮ, ᱟᱢᱟᱜ ᱫᱷᱚᱨᱚᱢ ᱛᱮ ᱤᱧ ᱫᱟᱯᱟᱞᱤᱧ ᱢᱮ, ᱟᱨ ᱚᱱᱟ ᱡᱟᱭᱡᱩᱜᱽ ᱡᱤᱭᱚᱱ ᱨᱮ ᱵᱚᱞᱚᱜ ᱨᱮᱭᱟᱜ ᱮᱠᱛᱤᱭᱟᱹᱨ ᱤᱢᱟᱹᱧ ᱢᱮ᱾" ᱢᱮᱱᱠᱷᱟᱡ ᱞᱟᱦᱟ ᱥᱮᱫ ᱡᱩᱫᱤ ᱵᱚᱱ ᱧᱮᱞ ᱞᱮᱠᱷᱟᱡ, ᱞᱩᱠ ᱮ ᱚᱞ ᱟᱠᱟᱫ ᱚᱠᱟ 14 ᱦᱟᱹᱴᱤᱧ ᱠᱷᱚᱱ ᱵᱚᱱ ᱧᱮᱞᱮᱫ ᱠᱟᱱ, ᱞᱟᱦᱟ ᱥᱮᱫ ᱡᱩᱫᱤ ᱵᱚᱱ ᱧᱮᱞ ᱞᱮᱠᱷᱟᱡ, ᱟᱹᱰᱤ ᱵᱷᱟᱵᱽᱱᱟ ᱨᱮᱱᱟᱜ ᱠᱟᱛᱷᱟ ᱠᱟᱱᱟ᱾ ᱟᱹᱰᱤ ᱩᱛᱟᱹᱨ ᱦᱚᱲ ᱫᱚ ᱤᱥᱚᱨᱟᱜ ᱱᱚᱣᱟ ᱱᱮᱣᱛᱟ ᱵᱟᱠᱚ ᱟᱛᱟᱝ ᱮᱫᱟ᱾ ᱟᱹᱰᱤ ᱩᱛᱟᱹᱨ ᱦᱚᱲ ᱤᱥᱚᱨ ᱱᱚᱣᱟ ᱛᱮᱦᱮᱧ ᱮ ᱱᱮᱣᱛᱟᱭᱮᱫ ᱠᱚᱣᱟ, "ᱦᱤᱡᱩᱜ ᱯᱮ, ᱦᱤᱡᱩᱜ ᱯᱮ, ᱡᱤᱥᱩ ᱢᱟᱹᱥᱤ ᱨᱮ ᱯᱟᱹᱛᱭᱟᱹᱜ ᱯᱮ, ᱡᱟᱭᱡᱩᱜᱽ ᱡᱤᱭᱚᱱ ᱦᱟᱢᱮᱴ ᱡᱚᱝ ᱯᱮ᱾" ᱢᱮᱱᱠᱷᱟᱱ ᱟᱹᱰᱤ ᱩᱛᱟᱹᱨ ᱦᱚᱲ ᱫᱚ ᱛᱮᱦᱮᱧ ᱵᱟᱠᱚ ᱯᱟᱹᱛᱭᱟᱹᱜ ᱠᱟᱱᱟ, ᱵᱟᱠᱚ ᱟᱛᱟᱝ ᱮᱫᱟ ᱥᱮᱨᱢᱟ ᱨᱟᱡᱽ᱾ ᱟᱨ ᱚᱱᱟ ᱛᱮᱜᱮ ᱯᱟᱥᱮᱡ ᱯᱨᱚᱵᱷᱩ ᱡᱤᱥᱩ ᱢᱟᱹᱥᱤ ᱱᱤᱭᱟᱹ ᱛᱟᱭᱚᱢ ᱢᱤᱫᱴᱮᱡ ᱠᱟᱹᱦᱱᱤᱭ ᱞᱟᱹᱭ ᱠᱮᱫᱟ, ᱟᱨ ᱚᱱᱟ ᱠᱟᱹᱦᱱᱤ ᱞᱟᱹᱭ ᱠᱟᱛᱮᱧ ᱢᱩᱪᱟᱹᱫ ᱛᱟᱵᱚᱱᱟ᱾ ᱚᱱᱟ ᱠᱟᱹᱦᱱᱤ ᱨᱮ ᱱᱚᱝᱠᱟᱭ ᱢᱮᱱ ᱮᱫᱟ, ᱡᱩᱫᱤ ᱞᱟᱦᱟ ᱥᱮᱫ ᱵᱚᱱ ᱧᱮᱞ ᱞᱮᱠᱷᱟᱡ, ᱡᱤᱥᱩᱭ ᱢᱮᱱ ᱠᱮᱫᱟ, ᱢᱤᱫ ᱦᱚᱲ ᱫᱚ ᱢᱟᱨᱟᱝ ᱚᱠᱚᱡ ᱮ ᱵᱷᱚᱡᱽ ᱠᱮᱫᱟ ᱟᱨ ᱟᱭᱢᱟ ᱦᱚᱲᱮ ᱱᱮᱣᱛᱟ ᱠᱮᱫ ᱠᱚᱣᱟ᱾ ᱟᱫᱚ ᱡᱚᱡᱚᱢ ᱚᱠᱛᱮ ᱦᱩᱭᱮᱱ ᱠᱷᱟᱱ, ᱩᱱᱤ ᱫᱚ ᱟᱡ ᱨᱮᱱ ᱜᱳᱞᱟᱢᱮ ᱠᱩᱞ ᱠᱮᱫᱮ ᱛᱮ ᱱᱮᱣᱛᱟ ᱟᱠᱟᱱ ᱦᱚᱲ ᱠᱚ ᱴᱷᱮᱱᱮ ᱨᱚᱲ ᱜᱚᱫ ᱠᱟᱫᱟ, "ᱫᱮᱞᱟ ᱦᱤᱡᱩᱜ ᱯᱮ, ᱱᱤᱛᱚᱜ ᱫᱚ ᱡᱚᱛᱚᱣᱟᱜ ᱥᱟᱹᱛ ᱟᱠᱟᱱᱟ᱾" ᱢᱮᱱᱠᱷᱟᱱ ᱩᱱᱠᱩ ᱥᱟᱱᱟᱢ ᱠᱚᱜᱮ ᱢᱤᱢᱤᱫ ᱢᱤᱢᱤᱫ ᱛᱮ ᱤᱠᱟᱹ ᱟᱹᱪᱩᱜ ᱠᱚ ᱮᱦᱚᱵ ᱮᱱᱟ᱾ ᱯᱟᱹᱦᱤᱞᱤᱡ ᱫᱚ ᱩᱱᱤ ᱜᱳᱞᱟᱢᱮ ᱢᱮᱛᱟᱫᱮᱭᱟ, "ᱤᱧ ᱫᱚ ᱛᱷᱚᱲᱟ ᱡᱩᱢᱤᱧ ᱠᱤᱨᱤᱧ ᱟᱠᱟᱫᱟ, ᱪᱟᱞᱟᱣ ᱠᱟᱛᱮ ᱧᱮᱧᱮᱞ ᱦᱩᱭᱩᱜ ᱛᱤᱧᱟᱹ, ᱚᱱᱟᱛᱮ ᱢᱟ ᱤᱠᱟᱹ ᱠᱟᱹᱧ ᱢᱮ᱾" ᱱᱚᱰᱮ ᱢᱤᱫᱴᱮᱡ ᱯᱨᱚᱵᱷᱩ ᱡᱤᱥᱩ ᱢᱟᱹᱥᱤ ᱢᱤᱫᱴᱮᱡ ᱥᱤᱱᱟᱨᱤᱭᱳ, ᱢᱤᱫᱴᱮᱡ ᱛᱟᱥᱣᱤᱨ ᱮ ᱮᱢᱟᱵᱚᱱ ᱠᱟᱱᱟ, ᱢᱤᱫᱴᱮᱱ ᱪᱤᱛᱨᱚᱭ ᱮᱢᱟᱵᱚᱱ ᱠᱟᱱᱟ᱾ ᱱᱚᱰᱮᱭ ᱢᱮᱱ ᱮᱫᱟ ᱡᱮ ᱢᱤᱫᱴᱮᱱ ᱦᱚᱲᱮ ᱵᱷᱚᱡᱽ ᱟᱠᱟᱫᱟ, ᱟᱡ ᱨᱮᱱ, ᱢᱮᱱᱫᱟ, ᱢᱟᱨᱟᱝ ᱚᱠᱚᱡ ᱮ ᱵᱷᱚᱡᱽ ᱟᱠᱟᱫᱟ᱾ ᱱᱚᱰᱮ ᱟᱡ ᱢᱟᱨᱟᱝ ᱚᱠᱚᱡ ᱵᱷᱚᱡᱽ ᱨᱮ ᱱᱮᱣᱛᱟ ᱟᱠᱟᱫ ᱠᱚᱣᱟ ᱯᱮᱲᱟ᱾ ᱛᱤᱨᱮ ᱡᱚᱡᱚᱢᱟᱜ ᱛᱮᱭᱟᱨ ᱮᱱᱟ, ᱡᱚᱡᱚᱢᱟᱜ ᱛᱮᱭᱟᱨ ᱮᱱ ᱠᱷᱟᱡ ᱯᱟᱥᱮᱡ ᱱᱩᱠᱩ ᱦᱚᱲ ᱵᱟᱠᱚ ᱦᱮᱡ ᱟᱠᱟᱱ ᱤᱭᱟᱹᱛᱮ, "ᱢᱟᱥᱮ, ᱢᱟᱥᱮ, ᱟᱨᱦᱚᱸ ᱢᱤᱫ ᱫᱚᱢ ᱪᱟᱞᱟᱣ ᱠᱟᱛᱮ ᱩᱱᱠᱩ ᱨᱚᱲ ᱨᱩᱣᱟᱹᱲ ᱟᱠᱚ ᱯᱮ, ᱥᱮ ᱞᱟᱹᱭ ᱨᱩᱣᱟᱹᱲ ᱟᱠᱚ ᱯᱮ, ᱢᱟ ᱡᱮᱢᱚᱱ ᱠᱚ ᱦᱤᱡᱩᱜ, ᱮᱱᱛᱮ ᱵᱷᱚᱡᱽ ᱫᱚ ᱛᱮᱭᱟᱨ ᱟᱠᱟᱱᱟ᱾" ᱟᱨ ᱯᱟᱹᱦᱤᱞᱤᱡ ᱦᱚᱲ ᱫᱚ ᱪᱮᱫ ᱮ ᱢᱮᱱ ᱠᱮᱫᱟ? "ᱤᱧ ᱫᱚ ᱡᱩᱢᱤᱧ ᱠᱤᱨᱤᱧ ᱟᱠᱟᱫᱟ, ᱟᱨ ᱚᱱᱟ ᱧᱮᱞ ᱞᱟᱹᱜᱤᱫ ᱪᱟᱞᱟᱜ ᱦᱩᱭᱩᱜ ᱛᱤᱧᱟᱹ, ᱚᱱᱟᱛᱮ ᱤᱧ ᱫᱚ ᱵᱷᱚᱡᱽ ᱨᱮᱫᱚ ᱵᱟᱹᱧ ᱦᱮᱡ ᱫᱟᱲᱮᱭᱟᱜᱼᱟ᱾" ᱱᱚᱰᱮ ᱱᱮᱣᱛᱟᱭ ᱧᱟᱢ ᱟᱠᱟᱫᱟ, ᱵᱷᱚᱡᱽ ᱦᱚᱸ ᱛᱮᱭᱟᱨ ᱟᱠᱟᱱᱟ, ᱡᱚᱢ ᱦᱚᱸ ᱛᱮᱭᱟᱨ ᱟᱠᱟᱱᱟ, ᱢᱮᱱᱠᱷᱟᱱ ᱱᱩᱭ ᱦᱚᱲ ᱱᱚᱣᱟ ᱢᱮᱱ ᱠᱟᱛᱮ ᱤᱠᱟᱹᱭ ᱠᱷᱚᱡᱽ ᱠᱮᱫᱟ ᱡᱮ, "ᱵᱟᱝ, ᱤᱧ ᱫᱚ ᱡᱩᱢᱤᱧ ᱠᱤᱨᱤᱧ ᱟᱠᱟᱫᱟ, ᱡᱩᱢᱤ ᱧᱮᱧᱮᱞ ᱦᱩᱭᱩᱜ ᱛᱤᱧᱟᱹ, ᱵᱷᱚᱡᱽ ᱨᱮᱫᱚ ᱵᱟᱹᱧ ᱦᱮᱡ ᱫᱟᱲᱮᱭᱟᱜᱼᱟ᱾" ᱫᱚᱥᱟᱨᱟᱜ, ᱟᱨ ᱢᱤᱫ ᱦᱚᱲ ᱫᱚᱭ ᱢᱮᱱ ᱠᱮᱫᱟ, "ᱤᱧ ᱫᱚ ᱢᱚᱬᱮ ᱟᱨᱟᱬ ᱰᱟᱝᱨᱟᱧ ᱠᱤᱨᱤᱧ ᱟᱠᱟᱫ ᱠᱚᱣᱟ, ᱩᱱᱠᱩ ᱵᱤᱰᱟᱹᱣ ᱠᱚ ᱞᱟᱹᱜᱤᱫ ᱤᱧ ᱪᱟᱞᱟᱜ ᱠᱟᱱᱟ, ᱚᱱᱟᱛᱮ ᱫᱟᱭᱟ ᱠᱟᱛᱮ ᱤᱠᱟᱹ ᱠᱟᱹᱧ ᱢᱮ᱾" ᱫᱚᱥᱟᱨ ᱦᱚᱲ ᱪᱮᱫ ᱮ ᱢᱮᱱ ᱠᱮᱫᱟ? "ᱤᱧ ᱫᱚ ᱢᱚᱬᱮ ᱟᱨᱟᱬ ᱰᱟᱝᱨᱟᱧ ᱠᱤᱨᱤᱧ ᱟᱠᱟᱫ ᱠᱚᱣᱟ, ᱩᱱᱠᱩ ᱤᱛᱩ ᱠᱚ ᱦᱩᱭᱩᱜ ᱛᱤᱧᱟᱹ, ᱩᱱᱠᱩ ᱵᱤᱰᱟᱹᱣ ᱠᱚ ᱦᱩᱭᱩᱜ ᱛᱤᱧᱟᱹ ᱡᱮ ᱪᱮᱫ ᱞᱮᱠᱟ ᱱᱟᱦᱮᱞ ᱠᱚ ᱚᱨ ᱫᱟᱲᱮᱭᱟᱜᱼᱟ ᱥᱮ ᱵᱟᱠᱚ ᱚᱨ ᱫᱟᱲᱮᱭᱟᱜᱼᱟ, ᱟᱨ ᱚᱱᱟ ᱤᱭᱟᱹᱛᱮ ᱵᱟᱹᱧ ᱪᱟᱞᱟᱣ ᱫᱟᱲᱮᱭᱟᱜᱼᱟ ᱱᱚᱣᱟ ᱵᱟᱯᱞᱟ ᱵᱷᱚᱡᱽ ᱨᱮᱫᱚ᱾" ᱩᱱᱤ ᱦᱚᱸ ᱤᱠᱟᱹᱭ ᱠᱷᱚᱡᱽ ᱠᱮᱫᱟ᱾ ᱮᱴᱟᱜ ᱟᱨ ᱢᱤᱫ ᱦᱚᱲ ᱫᱚᱭ ᱢᱮᱱ ᱠᱮᱫᱟ, "ᱵᱟᱹᱦᱩ ᱟᱠᱟᱣᱱᱟᱹᱧ, ᱚᱱᱟᱛᱮ ᱵᱟᱹᱧ ᱥᱮᱱ ᱫᱟᱲᱮᱭᱟᱜᱼᱟ᱾ ᱱᱟᱣᱟ ᱱᱟᱣᱟᱧ ᱵᱟᱯᱞᱟ ᱟᱠᱟᱱᱟᱹᱧ, ᱵᱟᱹᱦᱩ ᱟᱠᱟᱣᱱᱟᱹᱧ, ᱵᱟᱹᱦᱩ ᱥᱚᱢᱚᱭ ᱮᱢᱟᱭ ᱦᱩᱭᱩᱜ ᱛᱤᱧᱟᱹ, ᱵᱟᱹᱧ ᱪᱟᱞᱟᱣ ᱫᱟᱲᱮᱭᱟᱜᱼᱟ᱾" ᱟᱨ ᱟᱫᱚ ᱩᱱᱤ ᱜᱳᱞᱟᱢ ᱫᱚ ᱨᱚᱲ ᱥᱮᱱ ᱠᱟᱛᱮ ᱟᱡ ᱨᱮᱱ ᱠᱤᱥᱟᱹᱬ ᱡᱚᱛᱚᱣᱟᱜ ᱮ ᱞᱟᱹᱭ ᱟᱫᱮᱭᱟ᱾ ᱞᱟᱹᱭ ᱟᱫᱮᱭᱟᱭ, ᱯᱟᱹᱦᱤᱞᱤᱡ ᱫᱚ ᱡᱩᱢᱤᱭ ᱠᱤᱨᱤᱧ ᱟᱠᱟᱫᱟ, ᱚᱱᱟᱛᱮ ᱟᱢᱟᱜ ᱵᱟᱯᱞᱟ ᱨᱮ, ᱟᱢᱟᱜ ᱵᱷᱚᱡᱽ ᱨᱮ ᱵᱟᱭ ᱦᱮᱡ ᱫᱟᱲᱮᱭᱟᱜᱼᱟ᱾ ᱫᱚᱥᱟᱨᱤᱡ ᱫᱚ ᱰᱟᱝᱨᱟᱭ ᱠᱤᱨᱤᱧ ᱟᱠᱟᱫ ᱠᱚᱣᱟ, ᱢᱚᱬᱮ ᱟᱨᱟᱬ ᱰᱟᱝᱨᱟᱭ ᱠᱤᱨᱤᱧ ᱟᱠᱟᱫ ᱠᱚᱣᱟ, ᱚᱱᱟᱛᱮ ᱵᱟᱭ ᱦᱮᱡ ᱫᱟᱲᱮᱭᱟᱜᱼᱟ᱾ ᱛᱮᱥᱟᱨᱤᱡ ᱫᱚ ᱵᱟᱯᱞᱟ ᱟᱠᱟᱱᱟ ᱱᱟᱣᱟ ᱱᱟᱣᱟ, ᱚᱱᱟᱛᱮ ᱵᱟᱭ ᱦᱮᱡ ᱫᱟᱲᱮᱭᱟᱜᱼᱟ᱾ ᱟᱨ ᱱᱚᱣᱟ ᱠᱤᱥᱟᱹᱬᱮ ᱞᱟᱹᱭ ᱟᱫᱮᱭᱟ, ᱵᱟᱠᱚ ᱦᱤᱡᱩᱜ ᱠᱟᱱᱟ᱾ ᱱᱮᱣᱛᱟ ᱞᱮᱫ ᱠᱚᱜᱮᱭᱟ, ᱢᱮᱱᱠᱷᱟᱱ ᱵᱟᱠᱚ ᱦᱤᱡᱩᱜ ᱠᱟᱱᱟ᱾ ᱟᱨ ᱚᱱᱟ ᱡᱟᱭᱜᱟ ᱨᱮ ᱱᱩᱭ ᱠᱤᱥᱟᱹᱬ ᱪᱮᱫ ᱮ ᱢᱮᱱ ᱠᱮᱫᱟ? ᱠᱤᱥᱟᱹᱬ ᱫᱚ ᱟᱹᱰᱤᱭᱮ ᱨᱟᱸᱜᱟᱣ ᱮᱱᱟ᱾ ᱚᱱᱟᱛᱮ ᱚᱲᱟᱜ ᱠᱤᱥᱟᱹᱬ ᱫᱚ ᱟᱹᱰᱤᱭᱮ ᱨᱟᱸᱜᱟᱣ ᱮᱱᱟ᱾ ᱟᱨ ᱟᱡ ᱨᱮᱱ ᱜᱩᱞᱟᱢᱮ ᱢᱮᱛᱟ ᱫᱮᱭᱟ, "ᱩᱥᱟᱹᱨᱟᱛᱮ ᱱᱟᱝᱜᱽᱨᱟᱦᱟ ᱨᱮᱭᱟᱜ ᱠᱩᱞᱦᱤ ᱠᱚ ᱟᱨ ᱠᱩᱪᱤᱛ ᱦᱚᱨ ᱠᱚᱛᱮ ᱥᱮᱱ ᱦᱚᱫᱚᱜ ᱢᱮ, ᱥᱮᱱ ᱦᱚᱫᱚᱜ ᱢᱮ, ᱟᱨ ᱨᱮᱸᱜᱮᱡ ᱠᱚ, ᱴᱷᱩᱱᱴᱟᱹ ᱠᱚ, ᱠᱟᱬᱟ ᱠᱚ ᱟᱨ ᱞᱤᱰᱷᱟ ᱠᱚ ᱱᱚᱰᱮ ᱟᱹᱜᱩ ᱠᱚᱢ᱾" ᱱᱮᱣᱛᱟ ᱯᱮᱲᱟ ᱢᱟ ᱵᱟᱠᱚ ᱦᱮᱡ ᱞᱮᱱ᱾ ᱩᱱᱠᱩ ᱢᱟᱠᱚ ᱢᱮᱱ ᱠᱮᱫ, "ᱱᱚᱣᱟ ᱥᱮ ᱦᱟᱱᱟ ᱠᱟᱹᱢᱤ ᱨᱮ ᱢᱤᱱᱟᱹᱧᱟ, ᱵᱟᱹᱧ ᱪᱟᱞᱟᱣ ᱫᱟᱲᱮᱭᱟᱜᱼᱟ᱾ ᱫᱩ ᱪᱟᱞᱟᱜ ᱢᱮ, ᱠᱩᱞᱦᱤ ᱨᱮ ᱪᱟᱞᱟᱜ ᱢᱮ, ᱠᱩᱪᱤᱛ ᱚᱱᱟ ᱦᱚᱨ ᱠᱚᱨᱮ ᱪᱟᱞᱟᱜ ᱢᱮ ᱟᱨ ᱧᱮᱞ ᱠᱚᱢ, ᱡᱟᱦᱟᱸᱭ ᱨᱮᱸᱜᱮᱡ ᱠᱚ, ᱴᱷᱩᱱᱴᱟᱹ ᱠᱚ, ᱠᱚᱭ ᱜᱚᱞᱟ ᱠᱚ, ᱠᱟᱬᱟ ᱠᱚ, ᱞᱮᱰᱷᱟ ᱠᱚ, ᱡᱚᱛᱚ ᱩᱱᱠᱩ ᱦᱚᱦᱚ ᱟᱠᱚ ᱢᱮ᱾ ᱟᱨ ᱚᱱᱠᱟ ᱠᱮᱫ ᱠᱷᱟᱱ ᱩᱱᱤ ᱜᱳᱞᱟᱢ ᱫᱚᱭ ᱢᱮᱱ ᱠᱮᱫᱟ, 'ᱮ ᱯᱨᱚᱵᱷᱩ, ᱡᱚᱛᱚᱣᱟᱜ ᱫᱚ ᱟᱢᱟᱜ ᱦᱩᱠᱩᱢ ᱞᱮᱠᱟᱜᱮ ᱦᱩᱭ ᱟᱠᱟᱱᱟ, ᱢᱮᱱᱠᱷᱟᱱ ᱡᱟᱭᱜᱟ ᱫᱚ ᱱᱤᱛᱚᱜ ᱦᱚᱸ ᱢᱮᱱᱟᱜ ᱜᱮᱭᱟ.'" ᱚᱱᱟᱛᱮ ᱠᱤᱥᱟᱹᱬ ᱫᱚ ᱜᱳᱞᱟᱢᱮ ᱢᱮᱛᱟ ᱫᱮᱭᱟ, "ᱟᱢ ᱫᱚ ᱱᱟᱝᱜᱽᱨᱟᱦᱟ ᱵᱟᱦᱨᱮ ᱥᱚᱲᱚᱠ ᱠᱚᱛᱮ ᱩᱰᱩᱠ ᱪᱟᱞᱟᱜ ᱢᱮ ᱟᱨ ᱦᱤᱡᱩᱜ ᱞᱟᱹᱜᱤᱫ ᱦᱚᱲ ᱠᱚ ᱡᱟᱨᱣᱟ ᱠᱚᱢ, ᱦᱤᱡᱩᱜ ᱞᱟᱹᱜᱤᱫ ᱦᱚᱲ ᱠᱚ ᱡᱚᱨᱢᱚᱴ ᱠᱚᱢ, ᱥᱚᱨᱤ, ᱡᱟᱨᱣᱟ ᱠᱚᱢ ᱫᱚ ᱵᱟᱝ, ᱡᱚᱨᱢᱚᱴ ᱠᱚᱢ, ᱡᱮᱢᱚᱱ ᱚᱲᱟᱜ ᱫᱚ ᱯᱮᱨᱮᱡᱚᱜ ᱛᱤᱧ᱾" ᱛᱤᱱᱟᱹᱜ ᱚᱱᱟ ᱱᱟᱝᱜᱽᱨᱟᱦᱟ ᱨᱮᱱ ᱩᱱᱠᱩ ᱨᱮᱸᱜᱮᱡ ᱠᱚ, ᱴᱷᱩᱱᱴᱟᱹ ᱠᱚ, ᱠᱟᱬᱟ ᱠᱚ, ᱩᱱᱠᱩ ᱟᱹᱜᱩ ᱡᱟᱨᱣᱟ ᱠᱮᱫ ᱠᱚᱣᱟ, ᱮᱱ ᱨᱮᱦᱚᱸ ᱵᱷᱚᱡᱽ ᱨᱮ ᱡᱟᱭᱜᱟ ᱫᱚ ᱢᱮᱱᱟᱜ ᱜᱮᱭᱟ᱾ ᱚᱱᱟᱛᱮ ᱢᱮᱱᱫᱟ, ᱱᱟᱝᱜᱽᱨᱟᱦᱟ ᱵᱟᱦᱨᱮ ᱛᱮ ᱪᱟᱞᱟᱜ ᱢᱮ, ᱟᱨ ᱡᱟᱦᱟᱸᱭ ᱜᱮ ᱦᱚᱨ ᱠᱚᱨᱮᱢ ᱧᱟᱢ ᱠᱚ, ᱡᱚᱨᱢᱚᱴ ᱩᱱᱠᱩ ᱟᱹᱜᱩ ᱠᱚᱢ, ᱡᱮᱢᱚᱱ ᱢᱮᱱᱫᱟ, ᱤᱧᱤᱧ ᱢᱮᱛᱟ ᱯᱮ, ᱡᱮᱢᱚᱱ ᱤᱧᱟᱹᱜ ᱚᱲᱟᱜ ᱫᱚ ᱯᱮᱨᱮᱡᱚᱜ ᱛᱤᱧ, ᱤᱧᱟᱹᱜ ᱚᱲᱟᱜ ᱫᱚ ᱯᱮᱨᱮᱡᱚᱜ ᱛᱤᱧ᱾ ᱤᱧᱤᱧ ᱢᱮᱛᱟ ᱯᱮ ᱠᱟᱱᱟ, ᱚᱠᱚᱭ ᱠᱚ ᱱᱮᱣᱛᱟ ᱟᱹᱪᱩ ᱞᱮᱱ, ᱩᱱᱠᱩ ᱚᱠᱚᱭ ᱦᱚᱸ ᱤᱧᱟᱹᱜ ᱱᱚᱣᱟ ᱵᱷᱚᱡᱽ ᱫᱚ ᱵᱟᱠᱚ ᱪᱟᱠᱷᱟ ᱫᱟᱲᱮᱭᱟᱜᱼᱟ᱾ ᱱᱚᱰᱮ ᱯᱨᱚᱵᱷᱩ ᱡᱤᱥᱩ ᱢᱟᱹᱥᱤ ᱱᱚᱣᱟ ᱠᱟᱹᱦᱱᱤ ᱢᱮᱱ ᱠᱟᱛᱮ ᱪᱮᱫ ᱮ ᱢᱮᱱ ᱠᱮᱫᱟ? ᱪᱮᱫ ᱢᱮᱱ ᱦᱚᱪᱚᱭ ᱢᱮᱱ ᱮᱫᱟ? ᱱᱚᱣᱟ ᱯᱟᱥᱮᱡ ᱢᱮᱱ ᱦᱚᱪᱚᱭ ᱢᱮᱱ ᱮᱫᱟ, ᱵᱷᱚᱡᱽ ᱨᱮᱢᱟ ᱡᱚᱛᱚ ᱠᱚᱜᱮᱧ ᱱᱮᱣᱛᱟ ᱟᱠᱟᱫ ᱠᱚ, ᱥᱮᱨᱢᱟ ᱨᱟᱡᱽ ᱨᱮᱢᱟ ᱡᱚᱛᱚ ᱠᱚᱜᱮᱧ ᱱᱮᱣᱛᱟ ᱟᱠᱟᱫ ᱠᱚ, ᱢᱮᱱᱠᱷᱟᱱ ᱟᱹᱰᱤ ᱩᱛᱟᱹᱨ ᱦᱚᱲ ᱫᱚ ᱛᱮᱦᱮᱧ ᱟᱭᱢᱟ ᱨᱚᱠᱚᱢᱟᱜ ᱵᱟᱦᱱᱟ ᱵᱟᱡᱤ ᱠᱟᱛᱮ ᱵᱟᱠᱚ ᱦᱤᱡᱩᱜ ᱠᱟᱱᱟ᱾ ᱟᱹᱰᱤ ᱩᱛᱟᱹᱨ ᱦᱚᱲ ᱫᱚ ᱛᱮᱦᱮᱧ ᱤᱥᱚᱨᱟᱜ ᱨᱟᱡᱽ ᱨᱮ ᱵᱟᱠᱚ ᱦᱤᱡᱩᱜ ᱠᱟᱱᱟ᱾ ᱟᱹᱰᱤ ᱩᱛᱟᱹᱨ ᱦᱚᱲ ᱛᱮᱦᱮᱧ ᱫᱚ ᱡᱤᱥᱩ ᱢᱟᱹᱥᱤ ᱴᱷᱮᱡ ᱵᱟᱠᱚ ᱦᱤᱡᱩᱜ ᱠᱟᱱᱟ᱾ ᱟᱹᱰᱤ ᱩᱛᱟᱹᱨ ᱦᱚᱲ ᱛᱮᱦᱮᱧ ᱤᱥᱚᱨᱟᱜ ᱨᱟᱡᱽ ᱨᱮᱭᱟᱜ ᱠᱟᱛᱷᱟ ᱫᱚ ᱵᱟᱠᱚ ᱟᱛᱟᱝ ᱮᱫᱟ᱾ ᱱᱚᱣᱟ ᱠᱟᱹᱦᱱᱤ ᱛᱮ ᱯᱨᱚᱵᱷᱩ ᱡᱤᱥᱩ ᱢᱟᱹᱥᱤ ᱱᱚᱣᱟ ᱞᱟᱹᱞᱟᱹᱭ ᱥᱟᱱᱟᱭᱮᱫ ᱵᱚᱱᱟ ᱡᱮ ᱱᱮᱣᱛᱟ ᱢᱟ ᱡᱚᱛᱚ ᱠᱚᱜᱮ ᱱᱮᱣᱛᱟ ᱟᱠᱟᱫ ᱠᱚ, ᱢᱮᱱᱠᱷᱟᱱ ᱟᱹᱰᱤ ᱩᱛᱟᱹᱨ ᱦᱚᱲ ᱫᱚ ᱚᱱᱟ ᱱᱮᱣᱛᱟ ᱵᱟᱠᱚ ᱟᱸᱜᱚᱪᱟ᱾ ᱟᱹᱰᱤ ᱩᱛᱟᱹᱨ ᱦᱚᱲ ᱫᱚ ᱩᱱᱤᱭᱟᱜ ᱱᱮᱣᱛᱟ ᱞᱮᱠᱟ ᱫᱷᱟᱨᱟᱛᱮ ᱵᱟᱠᱚ ᱦᱤᱡᱩᱜᱼᱟ ᱵᱷᱚᱡᱽ ᱨᱮ᱾ ᱡᱚᱛᱚ ᱢᱟᱱᱣᱟ ᱠᱚᱜᱮ ᱤᱥᱚᱨ ᱫᱚ ᱛᱮᱦᱮᱧ ᱮ ᱱᱮᱣᱛᱟ ᱟᱠᱟᱫ ᱠᱚᱣᱟ, ᱡᱮᱢᱚᱱ ᱩᱱᱤᱭᱟᱜ ᱨᱟᱡᱽ ᱨᱮᱭᱟᱜ ᱵᱷᱚᱡᱽ ᱨᱮᱠᱚ ᱥᱮᱞᱮᱫᱚᱜ᱾ ᱢᱮᱱᱠᱷᱟᱱ ᱛᱮᱦᱮᱧ ᱟᱹᱰᱤ ᱩᱛᱟᱹᱨ ᱦᱚᱲ ᱢᱮᱱᱟᱜ ᱠᱚᱣᱟ ᱡᱟᱦᱟᱸᱭ ᱤᱥᱚᱨᱟᱜ ᱨᱟᱡᱽ ᱨᱮᱭᱟᱜ ᱚᱱᱟ ᱱᱮᱣᱛᱟ ᱵᱟᱠᱚ ᱟᱛᱟᱝ ᱮᱫ, ᱵᱟᱠᱚ ᱢᱮᱱᱮᱫ ᱡᱮ, "ᱦᱮᱸ, ᱯᱟᱹᱛᱭᱟᱹᱜ ᱟᱹᱧ ᱡᱤᱥᱩ ᱢᱟᱹᱥᱤ ᱨᱮ ᱟᱨ ᱚᱱᱟ ᱥᱮᱨᱢᱟ ᱨᱟᱡᱽ ᱨᱮᱧ ᱵᱚᱞᱚᱜᱼᱟ", ᱵᱟᱠᱚ ᱢᱮᱱᱟ᱾ ᱟᱹᱰᱤ ᱩᱛᱟᱹᱨ ᱟᱭᱢᱟ ᱨᱚᱠᱚᱢᱟᱜ ᱵᱟᱦᱟᱱᱟ ᱢᱮᱱᱟᱜᱼᱟ, ᱟᱭᱢᱟ ᱨᱚᱠᱚᱢᱟᱜ ᱱᱚᱝᱠᱟᱱ ᱡᱤᱱᱤᱥ ᱢᱮᱱᱟᱜᱼᱟ, ᱡᱟᱦᱟᱸ ᱠᱟᱨᱚᱱ ᱛᱮ ᱢᱤᱫᱴᱮᱱ ᱦᱚᱲᱮ ᱢᱮᱱᱟ, "ᱵᱟᱝ, ᱵᱟᱝ, ᱤᱧ ᱫᱚ ᱤᱥᱚᱨᱟᱜ ᱨᱟᱡᱽ ᱨᱮᱫᱚ ᱚᱦᱚᱧ ᱵᱚᱞᱚ ᱫᱟᱲᱮᱭᱟᱜᱼᱟ, ᱤᱧ ᱫᱚ ᱡᱤᱥᱩ ᱢᱟᱹᱥᱤ ᱨᱮᱫᱚ ᱱᱚᱣᱟ ᱥᱮ ᱦᱟᱱᱟ ᱠᱟᱨᱚᱱ ᱛᱮ ᱵᱟᱹᱧ ᱯᱟᱹᱛᱭᱟᱹᱜᱼᱟ, ᱤᱧ ᱫᱚ ᱡᱤᱥᱩ ᱢᱟᱹᱥᱤ ᱨᱮ ᱵᱟᱹᱧ ᱯᱟᱹᱛᱭᱟᱹᱜᱼᱟ, ᱮᱱᱛᱮ ᱟᱞᱮᱨᱮᱱ ᱦᱚᱲ ᱵᱟᱠᱚ ᱠᱩᱥᱤᱭᱟᱜᱼᱟ, ᱤᱧ ᱫᱚ ᱡᱤᱥᱩ ᱢᱟᱹᱥᱤ ᱨᱮ ᱵᱟᱹᱧ ᱯᱟᱹᱛᱭᱟᱹᱜᱼᱟ, ᱮᱱᱛᱮ ᱟᱞᱮᱨᱮᱱ ᱟᱛᱳ ᱨᱮᱱ ᱦᱚᱲ ᱯᱟᱥᱮᱡ ᱟᱛᱳ ᱠᱷᱚᱡ ᱠᱚ ᱩᱰᱩᱠ ᱜᱤᱰᱤᱜ ᱠᱟᱱ, ᱤᱧ ᱫᱚ ᱱᱚᱣᱟ ᱥᱮ ᱦᱟᱱᱟ ᱠᱟᱨᱚᱱ ᱛᱮ ᱤᱥᱚᱨᱟᱜ ᱚᱱᱟ ᱱᱮᱣᱛᱟ ᱨᱮᱫᱚ ᱵᱟᱹᱧ ᱪᱟᱞᱟᱣ ᱫᱟᱲᱮᱭᱟᱜᱼᱟ᱾" ᱛᱚᱵᱮ ᱩᱱᱠᱩ ᱞᱟᱹᱜᱤᱫ ᱯᱨᱚᱵᱷᱩ ᱡᱤᱥᱩ ᱢᱟᱹᱥᱤ ᱢᱮᱱ ᱮᱫᱟ ᱡᱮ, "ᱥᱟᱹᱨᱤᱜᱤᱧ ᱢᱮᱛᱟ ᱠᱚ ᱠᱟᱱᱟ, ᱤᱧᱤᱧ ᱢᱮᱛᱟ ᱯᱮ ᱠᱟᱱᱟ, ᱚᱠᱚᱭ ᱠᱚ ᱱᱮᱣᱛᱟ ᱟᱹᱪᱩ ᱞᱮᱱ ᱩᱱᱠᱩ ᱚᱠᱚᱭ ᱦᱚᱸ ᱤᱧᱟᱹᱜ ᱱᱚᱣᱟ ᱵᱷᱚᱡᱽ ᱫᱚ ᱵᱟᱠᱚ ᱪᱟᱠᱷᱟ ᱫᱟᱲᱮᱭᱟᱜᱼᱟ᱾" ᱡᱟᱦᱟᱸᱭ ᱱᱮᱣᱛᱟ ᱨᱮ ᱵᱟᱠᱚ ᱟᱛᱟᱝ, ᱡᱟᱦᱟᱸᱭ ᱱᱮᱣᱛᱟ ᱵᱟᱠᱚ ᱟᱛᱟᱝ ᱞᱮᱫ ᱟᱨ ᱵᱟᱠᱚ ᱦᱮᱡ ᱞᱮᱱ ᱟᱨ ᱵᱟᱠᱚ ᱡᱤᱥᱩ ᱢᱟᱹᱥᱤ ᱠᱚ ᱟᱸᱜᱚᱪ ᱞᱮᱫᱮ, ᱩᱱᱠᱩ ᱫᱚ ᱚᱱᱟ ᱤᱥᱚᱨᱟᱜ ᱨᱟᱡᱽ ᱫᱚ ᱛᱤᱥ ᱦᱚᱸ ᱵᱟᱠᱚ ᱪᱟᱠᱷᱟ ᱫᱟᱲᱮᱭᱟᱜᱼᱟ᱾ ᱟᱹᱰᱤ ᱟᱭᱢᱟ ᱥᱚᱢᱚᱭ ᱱᱚᱣᱟ ᱵᱚᱱ ᱢᱮᱱᱟ, ᱟᱹᱰᱤ ᱟᱭᱢᱟ ᱫᱤᱱ ᱠᱷᱚᱱ ᱡᱤᱥᱩ ᱢᱟᱹᱥᱤ ᱢᱮᱱ ᱮᱫᱟᱹᱧ, "ᱦᱤᱡᱩᱜ ᱟᱹᱧ, ᱦᱤᱡᱩᱜ ᱟᱹᱧ", ᱱᱤᱛ ᱦᱚᱸ ᱵᱟᱭ ᱦᱮᱡ ᱟᱠᱟᱱᱟ᱾ ᱚᱠᱚᱭ ᱵᱟᱲᱟᱭ ᱪᱚ ᱦᱤᱡᱩᱜ ᱪᱚ ᱵᱟᱝ ᱪᱚ᱾ ᱢᱮᱱᱠᱷᱟᱱ ᱱᱚᱰᱮ ᱢᱤᱫᱴᱮᱡ ᱱᱚᱣᱟ ᱠᱟᱹᱦᱱᱤ ᱨᱮ ᱟᱹᱰᱤ ᱛᱮ ᱟᱹᱰᱤ ᱤᱢᱯᱚᱨᱴᱮᱱᱴ ᱜᱷᱚᱴᱱᱟ ᱵᱚᱱ ᱧᱮᱞ ᱮᱫᱟ᱾ ᱚᱱᱟ ᱜᱷᱚᱴᱱᱟ ᱫᱚ ᱱᱚᱣᱟ ᱠᱟᱱᱟ, ᱛᱤᱨᱮ ᱩᱱᱤ ᱜᱩᱞᱟᱢ ᱫᱚ ᱡᱚᱛᱚ ᱡᱟᱭᱜᱟ ᱨᱮᱱ ᱦᱚᱲ, ᱚᱱᱟ ᱱᱟᱝᱜᱽᱨᱟᱦᱟ ᱨᱮᱱ ᱴᱷᱩᱱᱴᱷᱟᱹ, ᱠᱟᱬᱟ ᱟᱨ ᱨᱮᱸᱜᱮᱡ ᱦᱚᱲ ᱡᱚᱛᱚᱭ ᱟᱹᱜᱩ ᱠᱮᱫ ᱠᱚᱣᱟ, ᱮᱱ ᱨᱮᱦᱚᱸ ᱡᱟᱭᱜᱟ ᱵᱟᱝ ᱯᱮᱨᱮᱡ ᱟᱠᱟᱱᱟ᱾ ᱡᱟᱭᱜᱟ ᱵᱟᱝ ᱯᱮᱨᱮᱡ ᱟᱠᱟᱱ ᱠᱟᱨᱚᱱ ᱛᱮ ᱩᱱᱤ ᱪᱮᱫ ᱮ ᱢᱮᱱ ᱠᱮᱫᱟ? "ᱫᱩ ᱪᱟᱞᱟᱜ ᱢᱮ, ᱟᱨᱦᱚᱸ ᱦᱚᱦᱚ ᱟᱠᱚ ᱢᱮ, ᱦᱚᱨ ᱠᱚᱨᱮᱱ ᱦᱚᱲ ᱠᱚ ᱦᱚᱦᱚ ᱟᱠᱚ ᱢᱮ, ᱡᱚᱨᱢᱚᱴ ᱟᱹᱜᱩ ᱠᱚᱢ, ᱮᱱ ᱨᱮᱦᱚᱸ ᱡᱮᱢᱚᱱ ᱤᱧᱟᱹᱜ ᱵᱷᱚᱡᱽ ᱚᱲᱟᱜ ᱫᱚ ᱡᱮᱢᱚᱱ ᱯᱮᱨᱮᱡᱚᱜ᱾" ᱛᱤᱨᱮ ᱡᱤᱥᱩ ᱢᱟᱹᱥᱤ ᱱᱚᱣᱟ ᱫᱷᱟᱹᱨᱛᱤ ᱠᱷᱚᱱ ᱥᱮᱨᱢᱟ ᱛᱮ ᱨᱟᱠᱟᱵ ᱮᱱᱟ, ᱢᱤᱫᱴᱮᱡ ᱠᱟᱛᱷᱟ ᱨᱚᱲ ᱠᱟᱛᱮ ᱨᱟᱠᱟᱵ ᱪᱟᱞᱟᱣ ᱟᱠᱟᱱᱟ᱾ ᱩᱱᱤᱭ ᱢᱮᱱ ᱮᱫᱟ ᱡᱮ, "ᱤᱧᱤᱧ ᱪᱟᱞᱟᱜ ᱠᱟᱱᱟ ᱡᱟᱭᱜᱟᱧ ᱛᱮᱭᱟᱨ ᱞᱟᱹᱜᱤᱫ, ᱟᱨ ᱤᱧ ᱚᱠᱟ ᱴᱷᱮᱱ ᱛᱟᱦᱮᱸᱧ ᱚᱸᱰᱮ ᱟᱯᱮᱧ ᱤᱫᱤ ᱯᱮᱭᱟ᱾" ᱤᱥᱚᱨ ᱟᱹᱰᱤ ᱩᱛᱟᱹᱨ ᱡᱟᱭᱜᱟᱭ ᱵᱮᱱᱟᱣ ᱟᱠᱟᱫᱟ᱾ ᱱᱤᱛ ᱦᱚᱸ ᱚᱱᱟ ᱡᱟᱭᱜᱟ ᱵᱟᱝ ᱯᱮᱨᱮᱡ, ᱱᱤᱛ ᱦᱚᱸ ᱚᱱᱟ ᱡᱟᱭᱜᱟ ᱨᱮ ᱯᱮᱨᱮᱡᱚᱜ ᱞᱮᱠᱟ ᱦᱚᱲ ᱤᱥᱚᱨᱟᱜ ᱨᱟᱡᱽ ᱟᱹᱣᱨᱤ ᱠᱚ ᱟᱛᱟᱝᱟ᱾ ᱯᱟᱥᱮᱡ ᱚᱱᱟ ᱛᱮᱜᱮ ᱡᱤᱥᱩ ᱢᱟᱹᱥᱤ ᱫᱚ ᱟᱹᱣᱨᱤ ᱦᱮᱡ ᱨᱩᱣᱟᱹᱲᱚᱜ᱾ ᱛᱤᱨᱮ ᱚᱱᱟ ᱡᱟᱭᱜᱟ ᱯᱮᱨᱮᱡᱚᱜ, ᱛᱤᱨᱮ ᱥᱚᱢᱚᱭ ᱯᱩᱨᱟᱹᱜ, ᱩᱱᱨᱮ ᱯᱨᱚᱵᱷᱩ ᱡᱤᱥᱩ ᱢᱟᱹᱥᱤ ᱫᱚᱭ ᱦᱮᱡ ᱨᱩᱣᱟᱹᱲᱚᱜᱼᱟ ᱟᱨ ᱚᱱᱟ ᱥᱮᱨᱢᱟ ᱨᱟᱡᱽ ᱮ ᱵᱟᱸᱫᱷᱟᱣᱟ᱾ ᱫᱷᱟᱹᱨᱛᱤ ᱨᱮᱭᱟᱜ ᱨᱟᱡᱽ ᱫᱚ ᱥᱮᱨᱢᱟ ᱨᱮᱭᱟᱜ ᱨᱟᱡᱽ ᱨᱮ ᱵᱚᱫᱚᱞᱚᱜᱼᱟ᱾ ᱫᱷᱟᱹᱨᱛᱤ ᱨᱮᱱ ᱨᱟᱡᱽ ᱠᱚ ᱡᱟᱭᱜᱟ ᱨᱮ ᱤᱥᱥᱚᱨ ᱨᱮᱱ ᱨᱟᱡᱽ ᱯᱨᱚᱵᱷᱩ ᱡᱤᱥᱩ ᱢᱟᱹᱥᱤ ᱚᱱᱟ ᱥᱤᱝᱦᱟᱥᱚᱱ ᱨᱮ ᱫᱩᱲᱩᱵᱼᱟ᱾ ᱟᱨ ᱤᱥᱥᱚᱨᱟᱜ ᱨᱟᱡᱽ ᱫᱚ ᱛᱤᱦᱤᱧ, ᱤᱥᱥᱚᱨᱟᱜ ᱨᱟᱡᱽ ᱫᱚ ᱛᱤᱨᱮ ᱦᱤᱡᱩᱜᱼᱟ? ᱤᱥᱥᱚᱨᱟᱜ ᱨᱟᱡᱽ ᱨᱮᱫᱚ ᱜᱩᱡᱩᱜ ᱵᱟᱝ ᱛᱟᱦᱮᱱᱟ, ᱫᱩᱠ ᱵᱷᱟᱵᱽᱱᱟ ᱵᱟᱝ ᱛᱟᱦᱮᱱᱟ, ᱨᱩᱣᱟᱹ ᱦᱟᱹᱥᱩ ᱵᱟᱝ ᱛᱟᱦᱮᱱᱟ, ᱮᱲᱮ ᱯᱷᱟᱹᱥᱭᱟᱹᱨᱟ ᱵᱟᱝ ᱛᱟᱦᱮᱱᱟ᱾ ᱚᱸᱰᱮ ᱫᱚ ᱥᱩᱞᱩᱠ ᱟᱨ ᱥᱩᱞᱩᱠ ᱜᱮ ᱛᱟᱦᱮᱱᱟ᱾ ᱛᱚᱵᱮ ᱛᱮᱦᱮᱧ ᱥᱟᱣᱟᱞ ᱨᱟᱠᱟᱵ ᱠᱟᱱᱟ, ᱟᱢ ᱢᱟᱢ ᱱᱮᱣᱛᱟ ᱦᱚᱪᱚ ᱟᱠᱟᱱ ᱜᱮ, ᱪᱮᱠᱟ ᱤᱥᱥᱚᱨᱟᱜ ᱱᱮᱣᱛᱟᱢ ᱟᱸᱜᱚᱪ ᱟᱠᱟᱫᱟ, ᱟᱛᱟᱝ ᱟᱠᱟᱫᱟ ᱥᱮ ᱵᱟᱢ ᱟᱛᱟᱝ ᱟᱠᱟᱫᱟ? ᱡᱩᱫᱤᱢ ᱟᱛᱟᱝ ᱟᱠᱟᱫ ᱠᱷᱟᱱ ᱢᱟ ᱟᱹᱰᱤ ᱵᱮᱥ, ᱵᱷᱟᱹᱜᱟᱱ ᱦᱚᱲ ᱠᱟᱱᱟᱢ, ᱮᱱᱛᱮ ᱤᱥᱥᱚᱨᱟᱜ ᱨᱟᱡᱽ ᱨᱮ ᱟᱢᱮᱢ ᱫᱩᱲᱩᱵᱼᱟ᱾ ᱢᱮᱱᱠᱷᱟᱱ ᱡᱩᱫᱤ ᱵᱟᱢ ᱟᱛᱟᱝ ᱟᱠᱟᱫ, ᱯᱨᱚᱵᱷᱩᱭ ᱢᱮᱱ ᱮᱫᱟ, ᱩᱱᱤᱭᱟᱜ ᱵᱷᱚᱡᱽ ᱫᱚ ᱵᱟᱢ ᱪᱟᱠᱷᱟ ᱫᱟᱲᱮᱭᱟᱜᱼᱟ᱾ ᱚᱱᱟ ᱡᱟᱭᱡᱩᱜᱽ ᱡᱤᱭᱚᱱ, ᱤᱥᱥᱚᱨᱟᱜ ᱨᱟᱡᱽ ᱨᱮᱫᱚ ᱵᱟᱢ ᱵᱚᱞᱚ ᱫᱟᱲᱮᱭᱟᱜᱼᱟ᱾ ᱢᱮᱱᱠᱷᱟᱱ ᱚᱱᱟ ᱡᱟᱭᱜᱟ ᱨᱮ ᱚᱠᱟᱛᱮᱢ ᱪᱟᱞᱟᱜᱼᱟ? ᱚᱱᱟ ᱡᱟᱭᱡᱩᱜᱽ ᱱᱚᱨᱚᱠ ᱥᱮᱸᱜᱮᱞ, ᱡᱟᱦᱟᱸ ᱨᱮᱫᱚ ᱨᱟᱜ ᱡᱚᱝ ᱢᱮᱱᱟᱜ, ᱛᱚᱜᱚᱡ ᱰᱟᱴᱟ ᱢᱮᱱᱟᱜ, ᱡᱟᱦᱟᱸ ᱨᱮ ᱦᱟᱨᱠᱮᱛ ᱟᱨ ᱥᱟᱥᱮᱛ ᱢᱮᱱᱟᱜ᱾ ᱚᱱᱟ ᱤᱭᱟᱹᱛᱮ ᱟᱵᱚᱨᱮᱱ ᱦᱚᱲ ᱦᱚᱯᱚᱱ ᱠᱚ, ᱤᱧ ᱱᱮᱣᱛᱟᱭᱮᱫ ᱵᱚᱱᱟ ᱤᱥᱥᱚᱨ ᱥᱮᱡ ᱠᱷᱚᱡ, ᱫᱮᱞᱟ ᱦᱤᱡᱩᱜ ᱯᱮ, ᱤᱥᱥᱚᱨᱟᱜ ᱨᱟᱡᱽ ᱨᱮ ᱵᱚᱞᱚᱜ ᱞᱟᱹᱜᱤᱫ ᱦᱤᱡᱩᱜ ᱯᱮ᱾ ᱯᱨᱚᱵᱷᱩ ᱡᱤᱥᱩ ᱢᱟᱹᱥᱤ ᱟᱸᱜᱚᱪᱮ ᱯᱮ ᱟᱨ ᱤᱥᱥᱚᱨᱟᱜ ᱨᱟᱡᱽ ᱟᱭᱫᱟᱹᱨᱤ ᱡᱚᱝ ᱯᱮ᱾ ᱤᱥᱥᱚᱨᱟᱜ ᱨᱟᱡᱽ ᱨᱮ ᱵᱚᱞᱚᱜ ᱨᱮᱭᱟᱜ ᱮᱠᱛᱤᱭᱟᱹᱨᱤ ᱦᱟᱢᱮᱴ ᱡᱚᱝ ᱯᱮ᱾ ᱤᱥᱥᱚᱨᱟᱜ ᱨᱟᱡᱽ ᱨᱮ ᱵᱚᱞᱚᱜ ᱛᱟᱵᱚᱱ ᱯᱮ᱾ ᱮᱱᱛᱮ ᱤᱥᱥᱚᱨᱟᱜ ᱨᱟᱡᱽ ᱨᱮ ᱟᱯᱮ ᱡᱚᱛᱚ ᱜᱮᱯᱮ ᱱᱮᱣᱛᱟ ᱦᱚᱪᱚ ᱟᱠᱟᱱᱟ᱾ ᱟᱨ ᱤᱥᱥᱚᱨᱟᱜ ᱨᱟᱡᱽ ᱨᱮ ᱡᱩᱫᱤᱢ ᱵᱚᱞᱚᱭᱮᱱ, ᱤᱥᱥᱚᱨᱟᱜ ᱨᱟᱡᱽ ᱨᱮ ᱡᱩᱫᱤ ᱟᱢ ᱡᱚᱡᱚᱢᱮᱢ ᱫᱩᱲᱩᱵ ᱟᱱ, ᱟᱢ ᱫᱚ ᱡᱚᱛᱚ ᱠᱷᱚᱱ ᱵᱷᱟᱹᱜᱟᱱ ᱦᱚᱲ ᱠᱟᱱᱟᱢ᱾ ᱛᱮᱦᱮᱧ ᱦᱩᱭ ᱫᱟᱲᱮᱭᱟᱜᱼᱟ ᱟᱵᱚᱨᱮᱱ ᱦᱚᱲ ᱦᱚᱯᱚᱱ ᱠᱚ ᱟᱭᱢᱟ ᱨᱚᱠᱚᱢᱟᱜ ᱢᱩᱥᱠᱤᱞ ᱛᱟᱞᱟᱨᱮ ᱢᱮᱱᱟᱜ ᱵᱚᱱᱟ, ᱟᱭᱢᱟ ᱨᱚᱠᱚᱢᱟᱜ ᱨᱮᱸᱜᱮᱡ ᱛᱮᱛᱟᱝ ᱢᱮᱱᱟᱜᱼᱟ, ᱟᱭᱢᱟ ᱨᱚᱠᱚᱢᱟᱜ ᱵᱟᱹᱲᱤᱡ ᱫᱚᱥᱟ ᱨᱮ ᱢᱮᱱᱟᱜ ᱵᱚᱱᱟ᱾ ᱢᱮᱱᱠᱷᱟᱱ ᱛᱤᱨᱮ ᱥᱮᱨᱢᱟ ᱨᱟᱡᱽ ᱨᱮᱢ ᱵᱚᱞᱚᱜᱼᱟ, ᱚᱸᱰᱮ ᱫᱚ ᱨᱮᱸᱜᱮᱡ ᱛᱮᱛᱟᱝ ᱵᱟᱝ ᱛᱟᱦᱮᱱᱟ, ᱚᱸᱰᱮ ᱫᱚ ᱨᱩᱣᱟᱹ ᱦᱟᱹᱥᱩ ᱵᱟᱝ ᱛᱟᱦᱮᱱᱟ, ᱚᱸᱰᱮ ᱜᱩᱡᱩᱜ ᱜᱩᱨᱩᱜ ᱵᱟᱝ ᱛᱟᱦᱮᱱᱟ, ᱚᱸᱰᱮ ᱫᱚ ᱪᱤᱞᱤ ᱦᱚᱸ ᱵᱟᱭ ᱱᱤᱥᱲᱟᱹᱣ ᱢᱮᱭᱟ᱾ ᱦᱩᱭ ᱫᱟᱲᱮᱭᱟᱜᱼᱟ ᱯᱟᱥᱮᱡ ᱱᱚᱣᱟ ᱫᱷᱟᱹᱨᱛᱤ ᱨᱮ ᱟᱭᱢᱟ ᱦᱚᱲ ᱟᱢ ᱠᱚ ᱱᱤᱥᱲᱟᱹᱣᱮᱫ ᱢᱮ ᱠᱟᱱᱟ, ᱠᱚ ᱢᱮᱱ ᱮᱫᱟ, "ᱱᱩᱭ ᱫᱚ ᱵᱚᱠᱟ ᱥᱟᱱᱛᱟᱞ ᱠᱟᱱᱟ, ᱱᱩᱭ ᱫᱚ ᱱᱚᱣᱟ ᱠᱟᱱᱟ, ᱥᱮ ᱱᱩᱭ ᱫᱚᱭ ᱦᱟᱱᱟ ᱠᱟᱱᱟ᱾" ᱢᱮᱱᱠᱷᱟᱱ ᱤᱧ ᱢᱮᱢᱮᱱ ᱥᱟᱱᱟᱭᱮᱫᱤᱧ ᱠᱟᱱᱟ, ᱥᱮᱨᱢᱟ ᱨᱟᱡᱽ ᱨᱮᱫᱚ ᱵᱟᱢ ᱱᱤᱥᱲᱟᱹᱣ ᱦᱚᱪᱚᱜᱼᱟ᱾ ᱥᱮᱨᱢᱟ ᱨᱟᱡᱽ ᱨᱮᱫᱚ ᱢᱤᱫᱴᱮᱡ ᱢᱟᱱ ᱟᱨ ᱢᱟᱱᱚᱛ ᱮᱢ ᱧᱟᱢᱟ᱾ ᱮᱱᱛᱮ ᱥᱮᱨᱢᱟ ᱨᱟᱡᱽ ᱨᱮᱫᱚ ᱡᱚᱛᱚ ᱜᱮ ᱤᱥᱥᱚᱨ ᱨᱮᱱ ᱜᱤᱫᱽᱨᱟᱹ ᱵᱚᱱ ᱞᱮᱠᱷᱟᱜᱼᱟ᱾ ᱚᱸᱰᱮ ᱫᱚ ᱡᱟᱦᱟᱸᱭ ᱪᱮᱛᱟᱱ, ᱡᱟᱦᱟᱸᱭ ᱞᱟᱛᱟᱨ ᱫᱚ ᱵᱟᱝ, ᱡᱚᱛᱚ ᱜᱮ ᱤᱥᱥᱚᱨ ᱨᱮᱱ ᱜᱤᱫᱽᱨᱟᱹ ᱦᱩᱭᱩᱜ ᱨᱮᱱᱟᱜ ᱮᱠᱛᱤᱭᱟᱹᱨ ᱜᱮᱵᱚᱱ ᱧᱟᱢᱟ᱾ ᱟᱥᱚᱜ ᱠᱟᱹᱱᱟᱹᱧ ᱛᱮᱦᱮᱧᱟᱜ ᱱᱚᱣᱟ ᱠᱟᱛᱷᱟ ᱛᱮ ᱟᱵᱚ ᱡᱚᱛᱚ ᱠᱚ ᱥᱚᱸᱜᱮ ᱤᱥᱥᱚᱨ ᱮ ᱜᱟᱞᱢᱟᱨᱟᱣ ᱠᱟᱫᱟ, ᱟᱨ ᱫᱮᱞᱟ ᱵᱚᱱ ᱚᱱᱟ ᱤᱥᱥᱚᱨᱟᱜ ᱱᱮᱣᱛᱟ ᱟᱛᱟᱝ ᱠᱟᱛᱮ ᱵᱷᱟᱹᱜᱟᱱ ᱦᱚᱲ ᱡᱮᱢᱚᱱ ᱵᱚᱱ ᱦᱩᱭᱩᱜ, ᱚᱱᱟ ᱥᱮᱨᱢᱟ ᱨᱟᱡᱽ ᱨᱮ ᱵᱚᱞᱚ ᱠᱟᱛᱮ, ᱤᱥᱥᱚᱨᱟᱜ ᱚᱱᱟ ᱨᱟᱡᱽ ᱨᱮ ᱡᱚᱡᱚᱢ ᱫᱩᱲᱩᱵ ᱠᱟᱛᱮ ᱟᱵᱚ ᱵᱷᱟᱹᱜᱟᱱ ᱦᱚᱲ ᱡᱮᱢᱚᱱ ᱵᱚᱱ ᱦᱩᱭᱩᱜ᱾ ᱤᱥᱥᱚᱨ ᱟᱵᱚ ᱡᱚᱛᱚ ᱠᱚᱭ ᱵᱷᱚᱨ ᱟᱵᱚᱱ ᱢᱟ᱾ ᱫᱮᱞᱟ ᱵᱚᱱ ᱠᱚᱭ ᱡᱚᱝᱟ᱾ ᱥᱮᱨᱢᱟ ᱵᱟᱵᱟ, ᱟᱹᱰᱤ ᱟᱭᱢᱟ ᱥᱟᱨᱦᱟᱣ ᱮᱱᱛᱮ ᱟᱞᱮᱢ ᱱᱮᱣᱛᱟ ᱟᱠᱟᱫ ᱞᱮᱭᱟ ᱚᱱᱟ ᱟᱢᱟᱜ ᱨᱟᱡᱽ ᱨᱮ ᱵᱚᱞᱚᱜ ᱞᱟᱹᱜᱤᱫ᱾ ᱮ ᱯᱨᱚᱵᱷᱩ, ᱱᱮᱦᱚᱨᱮᱫ ᱠᱟᱹᱱᱟᱹᱧ, ᱛᱤᱱᱟᱹᱜ ᱦᱚᱲ ᱟᱢᱟᱜ ᱠᱟᱛᱷᱟ ᱠᱚ ᱟᱸᱡᱚᱢᱮᱫ ᱠᱟᱱ, ᱩᱱᱠᱩᱣᱟᱜ ᱢᱚᱱᱮ ᱚᱱᱛᱚᱨᱮᱢ ᱡᱷᱤᱡᱟ ᱯᱨᱚᱵᱷᱩ, ᱡᱮᱢᱚᱱ ᱟᱢᱟᱜ ᱱᱮᱣᱛᱟ ᱠᱚ ᱟᱛᱟᱝ ᱫᱟᱲᱮᱭᱟᱜ ᱟᱨ ᱚᱱᱟ ᱡᱟᱭᱡᱩᱜᱽ ᱡᱤᱭᱚᱱ ᱨᱮᱠᱚ ᱵᱚᱞᱚ ᱫᱟᱲᱮᱭᱟᱜ᱾ ᱮ ᱵᱟᱵᱟ, ᱟᱞᱮ ᱦᱚᱲ ᱦᱚᱯᱚᱱ ᱠᱚ ᱞᱟᱹᱜᱤᱫ ᱯᱨᱚᱵᱷᱩ, ᱟᱢᱟᱜ ᱨᱟᱡᱽ ᱡᱷᱤᱡ ᱢᱮ ᱯᱨᱚᱵᱷᱩ᱾ ᱟᱞᱮ ᱦᱚᱲ ᱦᱚᱯᱚᱱ ᱠᱚᱣᱟᱜ ᱢᱚᱱᱮ ᱚᱱᱛᱚᱨ ᱡᱷᱤᱡ ᱢᱮ ᱯᱨᱚᱵᱷᱩ, ᱡᱮᱢᱚᱱ ᱟᱞᱮ ᱦᱚᱲ ᱦᱚᱯᱚᱱ ᱟᱢᱟᱜ ᱨᱟᱡᱽ ᱞᱮ ᱯᱮᱨᱮᱡ ᱫᱟᱲᱮᱭᱟᱜ᱾ ᱟᱞᱮ ᱫᱷᱟᱹᱨᱛᱤ ᱨᱮ ᱛᱤᱱᱟᱹᱜ ᱦᱚᱲ ᱦᱚᱯᱚᱱ ᱠᱚ ᱢᱮᱱᱟᱜ ᱞᱮ ᱯᱨᱚᱵᱷᱩ, ᱡᱚᱛᱚ ᱦᱚᱲ ᱡᱮᱢᱚᱱ ᱟᱢᱟᱜ ᱨᱟᱡᱽ ᱨᱮᱞᱮ ᱵᱚᱞᱚ ᱫᱟᱲᱮᱭᱟᱜ᱾ ᱮ ᱯᱨᱚᱵᱷᱩ, ᱜᱚᱲᱚ ᱟᱞᱮ ᱢᱮ, ᱵᱷᱚᱨ ᱟᱞᱮ ᱢᱮ᱾ ᱟᱞᱮᱨᱮᱱ ᱡᱟᱹᱛ ᱠᱚ, ᱥᱟᱱᱛᱟᱞ ᱡᱟᱹᱛ ᱠᱚ ᱯᱨᱚᱵᱷᱩ, ᱵᱷᱚᱨ ᱟᱞᱮ ᱢᱮ᱾ ᱟᱞᱮ ᱛᱟᱞᱟᱨᱮ ᱟᱢᱟᱜ ᱨᱟᱡᱽ ᱦᱤᱡᱩᱜ ᱯᱨᱚᱵᱷᱩ, ᱟᱞᱮᱭᱟᱜ ᱟᱛᱳ ᱠᱩᱞᱦᱤ ᱠᱚᱨᱮ ᱟᱢ ᱛᱟᱲᱟᱢ ᱢᱮ᱾ ᱟᱢᱟᱜ ᱨᱟᱡᱽ ᱨᱮ ᱯᱨᱚᱵᱷᱩ ᱟᱞᱮ ᱞᱮ ᱦᱩᱞᱟᱹᱥ ᱟᱨ ᱞᱮ ᱨᱟᱹᱥᱠᱟᱹ ᱫᱟᱲᱮᱭᱟᱜᱼᱟ᱾ ᱜᱚᱲᱚ ᱟᱨ ᱵᱷᱚᱨ ᱟᱞᱮ ᱢᱮ᱾ ᱥᱟᱨᱦᱟᱣ ᱟᱨ ᱢᱟᱱ ᱟᱢ ᱜᱮᱞᱮ ᱮᱢᱟᱢ ᱠᱟᱱᱟ᱾ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱴᱷᱤᱠ ᱜᱮᱭᱟ, ᱟᱹᱰᱤ ᱟᱭᱢᱟ ᱥᱟᱨᱦᱟᱣ ᱡᱚᱛᱚ ᱠᱚ᱾ ᱡᱚᱦᱟᱨ᱾